ᱴᱨᱩᱭ, ᱴᱨᱩᱭ, ᱴᱨᱩᱭ᱾ ᱴᱨᱩᱭ, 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 ᱴᱨᱩᱭ᱾ ᱚᱱᱟ ᱵᱷᱮᱠᱥᱤᱱ ᱫᱚ ᱛᱤᱱᱟᱹᱜ ᱫᱤᱱ ᱵᱟᱫ ᱨᱮ ᱦᱩᱭᱩᱜᱼᱟ? ᱢᱟᱱᱮ ᱠᱤ ᱩᱱᱤ ᱡᱟᱱᱟᱢ ᱱᱟᱭ, ᱡᱟᱱᱟᱢ ᱠᱮ ᱵᱟᱫ ᱛᱤᱱᱟᱹᱜ ᱫᱤᱱ ᱵᱟᱫ ᱨᱮ ᱩᱱᱤ ᱵᱷᱮᱠᱥᱤᱱ? ᱮᱥᱮ 1 ᱢᱟᱹᱦᱱᱟᱹ ᱠᱚ ᱪᱮᱛᱟᱱ ᱨᱮᱱ ᱥᱣᱟᱭᱤᱱ ᱯᱷᱤᱵᱟᱨ ᱨᱮᱱᱟᱜ ᱫᱚᱢ ᱵᱷᱮᱠᱥᱤᱱ ᱫᱟᱲᱮᱣᱟᱭᱟ᱾ ᱵᱟᱸᱰᱟ, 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 ᱵᱟᱸᱰᱟ᱾ ᱥᱩᱠᱨᱤ ᱢᱟ ᱮᱥᱮ ᱵᱚᱱ ᱩᱱᱠᱩ ᱫᱮᱦᱟᱛ ᱥᱩᱠᱨᱤ ᱠᱚᱵᱚᱱ ᱟᱹᱥᱩᱞᱮᱫ ᱠᱚ, ᱩᱱᱠᱩ ᱢᱟ ᱮᱱᱛᱮᱫ ᱵᱟᱸᱰᱟ ᱨᱮᱢᱟ ᱵᱟᱠᱚ ᱤᱡ᱾ ᱟᱫᱚ ᱟᱫᱮᱨ ᱠᱟᱭ ᱠᱷᱟᱡ ᱫᱚᱠᱚ ᱤᱡ ᱜᱮᱭᱟ᱾ ᱟᱪᱪᱷᱟ, ᱟᱪᱪᱷᱟ᱾ ᱟᱫᱚ ᱵᱚᱞᱮ ᱟᱫᱮᱨᱤᱡ ᱫᱚᱠᱚ ᱤᱡ ᱜᱮᱭᱟ ᱥᱮ, ᱟᱫᱚ ᱱᱩᱠᱩ ᱫᱚ ᱵᱟᱹᱧ ᱟᱲᱟᱜᱮᱫ ᱠᱚᱣᱟ, ᱛᱚ ᱵᱷᱤᱛᱨᱤ ᱨᱮᱠᱚ ᱛᱟᱦᱮᱱ ᱠᱟᱱ ᱛᱮᱠᱚ ᱤᱡ ᱮᱫ ᱠᱟᱱᱟ᱾ ᱟᱪᱪᱷᱟ, ᱛᱚ ᱚᱱᱟ ᱤᱡ ᱵᱚᱞᱮ ᱥᱚᱢᱚᱭ ᱥᱚᱢᱚᱭ ᱨᱮ ᱥᱟᱯᱷᱟ ᱠᱟᱛᱟ ᱠᱚ ᱦᱩᱭᱩᱜᱼᱟ᱾ ᱟᱲᱟ, ᱡᱷᱟᱞᱠᱤ᱾ ᱦᱮᱸ, ᱴᱨᱚ, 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 ᱴᱨᱚ᱾ ᱵᱚᱨ, ᱵᱚᱨ, ᱵᱚᱨ᱾ ᱵᱚᱨ, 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 ᱵᱚᱨ᱾ ᱵᱚᱨ, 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 ᱵᱚᱨ᱾ ᱵᱚᱨ, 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 ᱵᱚᱨ᱾ ᱵᱚᱨ, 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 ᱵᱚᱨ᱾ ᱵᱚᱨ, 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 ᱵᱚᱨ᱾ ᱵᱚᱨ, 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 ᱵᱚᱨ᱾ ᱵᱚᱨ, ᱵᱚᱨ, ᱵᱚᱨ᱾ ᱵᱚᱨ, ᱵᱚᱨ᱾ ᱵᱚᱨ, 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 ᱵᱚᱨ᱾ ᱵᱚᱨ, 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 ᱵᱚᱨ᱾ ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱡᱟᱦᱟᱸ ᱢᱤᱫᱴᱮᱱ ᱵᱷᱤᱰᱤᱭᱳᱧ ᱟᱯᱞᱳᱰ ᱞᱮᱜᱼᱟ, ᱵᱮᱱᱟᱣ ᱞᱮᱫ ᱛᱟᱵᱚᱱᱟᱹᱧ, ᱛᱚ ᱱᱩᱭ ᱢᱳᱦᱚᱱ ᱦᱟᱸᱥᱫᱟ ᱵᱚᱭᱦᱟᱣᱟᱜ, ᱛᱚ ᱚᱱᱟ ᱟᱹᱰᱤᱜᱟᱱ ᱦᱚᱲ ᱯᱮ ᱧᱮᱞ ᱠᱮᱫ ᱛᱟᱵᱚᱱᱟ ᱟᱨ ᱟᱹᱰᱤᱜᱟᱱ ᱫᱩᱞᱟᱹᱲ ᱯᱮ ᱮᱢᱮᱱ ᱛᱟᱵᱚᱱᱟ᱾ ᱟᱨ ᱚᱱᱟ ᱫᱚ ᱡᱮ ᱥᱩᱠᱨᱤ ᱟᱹᱥᱩᱞ ᱛᱮ ᱱᱩᱭ ᱞᱟᱠᱷᱯᱚᱛᱤ ᱵᱮᱱᱟᱣ ᱟᱠᱟᱱᱟ ᱱᱤᱛᱚᱜ, ᱟᱨ ᱟᱹᱰᱤᱜᱟᱱ ᱯᱩᱭᱥᱟᱹ ᱟᱨᱡᱟᱣ ᱠᱟᱜᱼᱟ᱾ ᱛᱚ ᱚᱱᱟᱜᱤᱧ ᱩᱫᱩᱜ ᱟᱯᱮ ᱛᱟᱦᱮᱱᱟ ᱡᱮ ᱛᱤᱱᱟᱹᱜ ᱜᱟᱱ ᱥᱩᱠᱨᱤ ᱢᱮᱱᱟᱜ ᱠᱚ ᱛᱟᱭᱟ, ᱥᱮ ᱟᱨᱦᱚᱸ ᱱᱩᱭ ᱥᱟᱞᱟᱜ ᱟᱹᱰᱤᱜᱟᱱ ᱠᱟᱛᱷᱟ ᱵᱚᱱ ᱜᱟᱞᱢᱟᱨᱟᱣ ᱞᱮᱫᱟ ᱱᱩᱭᱟᱜ ᱞᱟᱭᱤᱯᱷ ᱡᱟᱨᱱᱤ ᱵᱟᱵᱚᱫ ᱛᱮ᱾ ᱛᱚ ᱟᱹᱰᱤᱜᱟᱱ ᱦᱚᱲᱟᱜ ᱠᱩᱠᱞᱤ ᱱᱚᱣᱟ ᱛᱟᱦᱮᱸ ᱠᱟᱱᱟ ᱡᱮ ᱥᱩᱠᱨᱤ ᱢᱟᱞᱮ ᱟᱹᱥᱩᱞᱮᱫ ᱠᱚᱜᱮᱭᱟ, ᱢᱮᱱᱠᱷᱟᱱ ᱠᱚ ᱜᱩᱡᱩᱜ ᱠᱟᱱᱟ ᱠᱚ, ᱵᱟᱞᱮ ᱵᱟᱧᱪᱟᱣ ᱫᱟᱲᱮᱭᱟᱠᱚ ᱠᱟᱱᱟ᱾ ᱟᱹᱰᱤᱜᱟᱱ ᱟᱭᱢᱟ ᱦᱚᱲ ᱨᱮᱱ ᱥᱩᱠᱨᱤ ᱠᱚ ᱛᱟᱦᱮᱸ ᱠᱟᱱᱟ, ᱢᱮᱱᱠᱷᱟᱱ ᱜᱚᱡ ᱪᱟᱵᱟᱭᱮᱱᱟ ᱠᱚ᱾ ᱢᱤᱫᱴᱮᱱ ᱦᱚᱲ ᱢᱟ ᱱᱚᱝᱠᱟ ᱦᱚᱸᱭ ᱢᱮᱱ ᱠᱟᱜᱼᱟ ᱡᱮ ᱤᱧ ᱡᱤᱨᱳ ᱯᱟᱹᱛᱤᱧ ᱵᱮᱱᱟᱣ ᱮᱱᱟ, ᱥᱩᱠᱨᱤ ᱟᱹᱥᱩᱞ, ᱦᱮᱸ, ᱵᱷᱤᱠᱟᱨᱤ ᱯᱟᱹᱛᱤᱧ ᱵᱮᱱᱟᱣ ᱮᱱᱟ᱾ ᱛᱚ ᱪᱮᱫ ᱞᱮᱠᱟ ᱟᱹᱥᱩᱞ ᱦᱩᱭᱩᱜᱼᱟ, ᱛᱚ ᱚᱱᱟ ᱵᱟᱵᱚᱫ ᱛᱮᱜᱮ ᱱᱩᱭ ᱥᱟᱞᱟᱜ ᱵᱚᱱ ᱜᱟᱞᱢᱟᱨᱟᱣᱟ᱾ ᱛᱚ ᱯᱟᱹᱦᱤᱞ ᱫᱚ ᱱᱩᱭᱟᱜ ᱯᱷᱟᱨᱢ ᱵᱚᱱ ᱧᱮᱞ ᱛᱟᱭᱟ, ᱱᱩᱭ ᱡᱟᱦᱟᱸ ᱯᱷᱟᱨᱢ ᱵᱮᱱᱟᱣ ᱠᱟᱜᱼᱟ, ᱪᱮᱫ ᱞᱮᱠᱟᱭ ᱵᱮᱱᱟᱣ ᱠᱟᱜᱼᱟ᱾ ᱛᱚ ᱮᱛᱚᱦᱚᱵ ᱚᱠᱟ ᱞᱮᱠᱟᱭ ᱮᱛᱚᱦᱚᱵ ᱞᱮᱫᱟ, ᱚᱠᱟ ᱞᱮᱠᱟ ᱮᱦᱚᱵ ᱨᱮ ᱛᱟᱦᱮᱸ ᱞᱮᱱ ᱛᱟᱭᱟ ᱚᱲᱟᱜ, ᱟᱨ ᱱᱤᱛᱚᱜ ᱚᱠᱟ ᱞᱮᱠᱟᱭ ᱵᱮᱱᱟᱣ ᱠᱮᱫ, ᱚᱱᱟ ᱵᱚᱱ ᱧᱮᱞᱟ᱾ ᱛᱚ ᱫᱮᱞᱟ ᱥᱮ ᱩᱫᱩᱜ ᱟᱵᱚᱱ ᱢᱮ᱾ ᱫᱮᱞᱟ, ᱦᱤᱡᱩᱜ ᱛᱟᱵᱚᱱ ᱢᱮ᱾ ᱱᱚᱰᱮ ᱠᱚ ᱩᱰᱩᱠᱚᱜᱼᱟ ᱥᱮ? ᱩᱰᱩᱠ ᱜᱮᱠᱚ᱾ ᱟᱪᱪᱷᱟ, ᱛᱚᱵᱮ ᱥᱤᱧ ᱠᱚ ᱨᱟᱠᱟᱵ ᱠᱟᱱᱟ᱾ ᱛᱚ ᱱᱚᱣᱟ ᱫᱚ ᱛᱟᱭᱚᱢ ᱛᱮᱢ ᱵᱮᱱᱟᱣ ᱠᱟᱫᱟ? ᱦᱮᱸ, ᱱᱚᱣᱟ ᱫᱚ ᱛᱟᱭᱚᱢ ᱛᱮᱧ ᱵᱮᱱᱟᱣ ᱞᱮᱫᱟ᱾ ᱥᱴᱟᱨᱴᱤᱝ ᱫᱚ ᱦᱚᱸᱜᱼᱚᱭ ᱩᱛᱟᱹᱨ ᱜᱮ ᱛᱟᱦᱮᱸ ᱠᱟᱱᱟ, ᱠᱟᱹᱴᱤᱡ ᱢᱟᱨᱟᱝ᱾ ᱟᱪᱪᱷᱟ, ᱥᱴᱟᱨᱴᱤᱝ ᱫᱚ᱾ ᱦᱮᱸ, 3 ᱯᱷᱤᱴ ᱦᱟᱭᱤᱴ ᱛᱟᱦᱮᱸ ᱠᱟᱱᱟ, ᱚᱱᱟ ᱫᱚ ᱴᱟᱹᱞᱤ ᱛᱮᱧ ᱫᱟᱵ ᱞᱮᱫᱟ᱾ ᱟᱪᱪᱷᱟ, ᱟᱪᱪᱷᱟ᱾ ᱟᱫᱚ ᱟᱨᱦᱚᱸ ᱯᱚᱭᱥᱟ ᱠᱚ ᱤᱭᱟᱹ ᱦᱩᱭᱮᱱ ᱛᱮ, ᱡᱚᱜᱟᱲ ᱦᱩᱭᱮᱱ ᱛᱮ, ᱟᱫᱚ ᱟᱪᱪᱷᱟ᱾ ᱞᱟᱹᱴᱩ ᱧᱚᱜ ᱤᱧ ᱵᱮᱱᱟᱣ ᱠᱤᱫᱟᱹᱧ, ᱵᱚᱞᱮ ᱚᱱᱟ ᱨᱮᱫᱚ ᱛᱷᱚᱲᱟ ᱛᱚ ᱯᱟᱹᱦᱤᱞ ᱫᱚ ᱚᱠᱟ ᱥᱮᱫ ᱨᱮᱢ ᱵᱮᱱᱟᱣ ᱞᱮᱫᱟ? ᱯᱟᱹᱦᱤᱞ ᱫᱚ ᱱᱚᱰᱮ ᱜᱮ ᱛᱟᱦᱮᱸ ᱠᱟᱱ ᱛᱤᱧᱟᱹ, ᱥᱴᱟᱨᱴᱤᱝ ᱨᱮ ᱠᱟᱹᱴᱤᱡ ᱢᱟᱨᱟᱝ ᱤᱧ ᱵᱮᱱᱟᱣ ᱞᱮᱫᱟ᱾ ᱦᱮᱸ, ᱦᱮᱸ᱾ ᱩᱱ ᱨᱮᱫᱚ ᱯᱩᱸᱡᱤ ᱠᱚᱢ ᱜᱮ ᱛᱟᱦᱮᱸ ᱠᱟᱱᱟ, ᱢᱤᱫᱴᱮᱡ ᱜᱤᱧ ᱟᱹᱜᱩ ᱞᱮᱫᱮᱭᱟ ᱩᱱᱨᱮ᱾ ᱦᱮᱸ, ᱦᱮᱸ, ᱦᱮᱸ᱾ ᱚᱱᱟᱴᱟᱜ ᱨᱩᱢ ᱴᱷᱮᱡ ᱛᱟᱦᱮᱸ ᱠᱟᱱᱟ ᱚᱸᱰᱮ ᱫᱚ᱾ ᱟᱪᱪᱷᱟ, ᱟᱪᱪᱷᱟ᱾ ᱢᱤᱫᱴᱮᱡ ᱜᱤᱧ ᱵᱮᱱᱟᱣ, ᱴᱟᱹᱞᱤ ᱛᱮ ᱫᱟᱵ ᱛᱟᱦᱮᱸ ᱠᱟᱱᱟ᱾ ᱟᱨ ᱱᱚᱣᱟ ᱫᱚ ᱪᱮᱫ ᱞᱮᱠᱟ ᱥᱚᱨᱠᱟᱨ ᱥᱮᱫ ᱠᱷᱚᱱ ᱧᱟᱢ ᱠᱟᱫᱟ ᱥᱮ ᱪᱮᱫ? ᱮᱥᱮ ᱫᱚ ᱱᱤᱛᱚᱜ ᱫᱚ ᱟᱯᱱᱟᱨ ᱤᱭᱟᱹ ᱛᱮᱜᱮ ᱵᱮᱱᱟᱣ ᱦᱩᱭ ᱠᱟᱱᱟ, ᱟᱫᱚ ᱥᱚᱨᱠᱟᱨᱟᱜ ᱤᱭᱟᱹ ᱨᱮᱜᱮ ᱦᱟᱸᱜ ᱵᱚᱞᱮᱧ ᱯᱟᱥ ᱦᱚᱪᱚ ᱠᱟᱫᱟ ᱯᱟᱥ ᱫᱚ, ᱟᱫᱚ ᱱᱚᱣᱟ ᱨᱮᱱᱟᱜ ᱯᱚᱭᱥᱟ ᱫᱚ ᱱᱤᱛ ᱫᱷᱟᱹᱵᱤᱡ ᱟᱹᱣᱨᱤ ᱧᱟᱢᱚᱜᱼᱟ᱾ ᱟᱪᱪᱷᱟ, ᱟᱪᱪᱷᱟ᱾ ᱚ, ᱟᱨ ᱦᱟᱱᱮ ᱦᱟᱱᱛᱮ ᱨᱤᱧ ᱧᱮᱞᱮᱫ ᱛᱟᱢᱟ᱾ ᱚᱱᱟ ᱦᱚᱸ, ᱚᱱᱟ ᱵᱟᱫᱮ ᱱᱚᱣᱟ ᱫᱚᱧ ᱵᱮᱱᱟᱣ ᱞᱮᱫᱟ, ᱟᱫᱚ ᱫᱮᱞᱟ ᱥᱮ ᱚᱸᱰᱮ ᱦᱚᱸᱞᱟᱝ ᱧᱮᱞ ᱞᱮᱜᱮ, ᱱᱟᱥᱮ ᱱᱟᱥᱮ ᱞᱟᱝ ᱧᱮᱞ ᱞᱮᱜᱮ, ᱚᱸᱰᱮ ᱜᱮ ᱛᱟᱦᱮᱱ ᱢᱮ᱾ ᱯᱚᱭᱥᱟ ᱵᱟᱝ ᱛᱟᱦᱮᱸ ᱠᱟᱱᱟ ᱯᱩᱸᱡᱤ, ᱚᱱᱟ ᱤᱭᱟᱹᱛᱮ ᱱᱚᱣᱟ ᱫᱚ ᱵᱮᱨᱮᱞ ᱤᱴᱟᱹ ᱛᱮᱧ ᱵᱮᱱᱟᱣ ᱞᱮᱫᱟ᱾ ᱟᱫᱚ ᱱᱚᱣᱟ ᱫᱚ ᱟᱯᱱᱟᱨ ᱛᱮᱢ ᱵᱮᱱᱟᱣ ᱞᱮᱫᱟ ᱱᱚᱣᱟ ᱫᱚ? ᱱᱚᱣᱟ ᱫᱚ ᱟᱯᱱᱟᱨ ᱛᱮᱜᱮᱧ ᱵᱮᱱᱟᱣ ᱞᱮᱫᱟ, ᱟᱨ ᱟᱪᱪᱷᱟ᱾ ᱱᱚᱣᱟ ᱨᱮ ᱩᱱᱟᱹᱜ ᱥᱩᱵᱤᱫᱷᱟ ᱵᱟᱝ ᱦᱩᱭᱩᱜ ᱠᱟᱱᱟ ᱡᱮ ᱵᱚᱞᱮ ᱥᱤᱛᱩᱝ ᱫᱤᱱ ᱟᱹᱰᱤ ᱟᱸᱴ ᱜᱚᱨᱚᱢᱚᱜ ᱠᱟᱱᱟ, ᱛᱚ ᱟᱪᱪᱷᱟ, ᱟᱪᱪᱷᱟ᱾ ᱛᱟᱦᱮᱱ ᱨᱮ ᱚᱥᱩᱵᱤᱫᱷᱟ᱾ ᱟᱫᱚ ᱱᱚᱣᱟ ᱵᱚᱞᱮ ᱜᱚᱨᱚᱢᱚᱜ ᱠᱟᱱ ᱤᱭᱟᱹᱛᱮ ᱱᱤᱭᱟᱹ ᱫᱷᱚᱢ ᱫᱚ ᱵᱚᱞᱮ ᱩᱥᱩᱞ ᱧᱚᱜ ᱤᱧ ᱵᱮᱱᱟᱣ ᱠᱤᱫᱟᱹᱧ᱾ ᱟᱨ ᱱᱚᱣᱟ ᱫᱚ ᱥᱟᱯᱷᱟ ᱠᱚᱨᱮ ᱦᱚᱸ ᱩᱱᱟᱹᱜ ᱥᱩᱵᱤᱫᱷᱟ ᱵᱟᱝ ᱦᱩᱭᱩᱜ ᱠᱟᱱᱟ᱾ ᱟᱨ ᱦᱟᱸᱰᱮ ᱫᱚ ᱡᱚᱜ ᱩᱰᱩᱝ ᱫᱟᱲᱮᱭᱟᱜ ᱟᱹᱧ, ᱫᱟᱜ ᱛᱮᱦᱚᱸᱧ ᱯᱟᱪᱨᱟ ᱤᱭᱟᱹ ᱫᱟᱲᱮᱭᱟᱜ ᱠᱟᱱᱟ᱾ ᱱᱚᱰᱮ ᱫᱚ ᱢᱟᱱᱮ ᱢᱤᱫᱴᱮᱱ ᱜᱮ ᱠᱟᱹᱴᱤᱡ ᱢᱟᱨᱟᱝ ᱫᱩᱣᱟᱹᱨᱮᱢ ᱫᱚᱦᱚ ᱟᱠᱟᱫᱟ ᱟᱨ ᱵᱷᱤᱛᱨᱤ ᱨᱮᱠᱚ ᱛᱟᱦᱮᱱ ᱠᱟᱱ ᱛᱟᱦᱮᱸᱫ᱾ ᱦᱮᱸ᱾ ᱱᱚᱣᱟ ᱫᱚ ᱵᱟᱢ ᱥᱟᱯᱷᱟ ᱫᱟᱲᱮᱭᱟᱜ ᱠᱟᱱ ᱛᱟᱦᱮᱸᱫ? ᱵᱟ᱾ ᱟᱪᱪᱷᱟ, ᱟᱪᱪᱷᱟ᱾ ᱦᱟᱭᱤᱴ ᱠᱚᱢ ᱜᱮᱭᱟ ᱱᱚᱣᱟ ᱫᱚ, ᱟᱨ ᱥᱤᱛᱩᱝ ᱜᱷᱟᱹᱲᱤᱡ ᱦᱚᱸ ᱟᱭᱢᱟ ᱠᱚ ᱜᱮᱥᱚᱜ ᱠᱟᱱᱟ᱾ ᱟᱪᱪᱷᱟ, ᱟᱪᱪᱷᱟ, ᱚᱱᱟᱛᱮ ᱦᱟᱱᱛᱮᱢ ᱵᱮᱱᱟᱣ ᱠᱮᱫᱟ᱾ ᱦᱮᱸ᱾ ᱛᱚ ᱱᱚᱣᱟ ᱡᱟᱦᱟᱸᱢ ᱵᱮᱱᱟᱣ ᱠᱟᱜᱼᱟ, ᱟᱹᱰᱤ ᱟᱭᱢᱟ ᱨᱩᱢᱤᱧ ᱧᱮᱞᱮᱫ ᱛᱟᱢᱟ᱾ ᱤᱱᱠᱟ ᱢᱟ ᱡᱟᱦᱟᱸᱭ ᱠᱚ ᱫᱚᱦᱚ ᱠᱚᱣᱟ ᱡᱮ ᱢᱤᱫ ᱴᱷᱮᱱ ᱜᱮᱠᱚ ᱫᱚᱦᱚ ᱠᱚᱣᱟ᱾ ᱦᱮᱸ, ᱱᱚᱣᱟ ᱫᱚ ᱵᱚᱞᱮ ᱡᱩᱫᱟᱹ ᱡᱩᱫᱟᱹ ᱨᱩᱢ ᱱᱚᱣᱟ ᱤᱭᱟᱹᱛᱮᱧ ᱵᱮᱱᱟᱣ ᱠᱟᱫᱟ᱾ ᱦᱮᱸ, ᱦᱮᱸ᱾ ᱵᱚᱞᱮ ᱱᱚᱣᱟ ᱫᱚ ᱦᱮᱸ᱾ ᱮᱸᱜᱟ ᱦᱚᱯᱚᱱᱚᱜ ᱠᱚ ᱥᱮ ᱩᱱ ᱜᱷᱟᱹᱲᱤᱡ ᱡᱩᱫᱟᱹ, ᱟᱬᱜᱚ ᱮᱸᱜᱟ ᱡᱩᱫᱟᱹ ᱨᱮ, ᱟᱪᱪᱷᱟ, ᱟᱪᱪᱷᱟ᱾ ᱩᱥᱠᱮ ᱵᱟᱫ ᱦᱚᱯᱚᱱ ᱮᱸᱜᱟ ᱡᱩᱫᱟᱹ ᱨᱮ, ᱡᱩᱫᱟᱹ ᱡᱩᱫᱟᱹ ᱦᱚᱯᱚᱱ ᱮᱸᱜᱟ ᱡᱩᱫᱟᱹ ᱡᱩᱫᱟᱹ ᱫᱚᱦᱚ ᱠᱚᱣᱟ᱾ ᱟᱪᱪᱷᱟ, ᱪᱮᱫᱟᱜ ᱡᱮ ᱢᱤᱫ ᱴᱷᱮᱱ ᱫᱚ ᱦᱚᱯᱚᱱ ᱠᱟᱛᱮ, ᱦᱮᱸ, ᱦᱮᱸ᱾ ᱤᱭᱟᱹ ᱟᱠᱚ ᱪᱮᱫ ᱠᱚ, ᱦᱟᱹᱱᱤ ᱱᱟᱹᱭ ᱴᱷᱮᱱ ᱠᱚ ᱞᱩᱞᱩᱭᱟ, ᱛᱚ ᱚᱥᱩᱵᱤᱫᱷᱟ ᱦᱩᱭᱩᱜ ᱠᱟᱱᱟ᱾ ᱟᱪᱪᱷᱟ, ᱟᱪᱪᱷᱟ᱾ ᱱᱚᱣᱟ ᱫᱚ ᱛᱤᱱᱟᱹᱜ ᱵᱟᱭ ᱛᱤᱱᱟᱹᱜ ᱨᱮᱱᱟᱜ ᱨᱩᱢ ᱠᱟᱱ ᱛᱟᱢᱟ? ᱱᱚᱣᱟ ᱫᱚ 7 ᱵᱟᱭ 6 ᱨᱮᱱᱟᱜ ᱠᱟᱱᱟ᱾ 7 ᱵᱟᱭ 6 ᱨᱮᱱᱟᱜ ᱵᱟᱝ? ᱦᱮᱸ, ᱨᱩᱢ᱾ ᱚ᱾ ᱟᱨ ᱦᱟᱱᱛᱮ? ᱡᱚᱛᱚ ᱚᱱᱠᱟ ᱜᱮ ᱦᱮᱱᱟᱜᱼᱟ᱾ ᱡᱚᱛᱚ ᱜᱮ? ᱦᱮᱸ᱾ ᱛᱚ ᱯᱮᱭᱟ ᱨᱩᱢ ᱢᱮᱱᱟᱜ ᱠᱚ ᱛᱟᱢᱟ? ᱯᱮᱭᱟ ᱨᱩᱢ ᱦᱮᱱᱟᱜᱼᱟ᱾ ᱟᱪᱪᱷᱟ᱾ ᱟᱨ ᱱᱚᱣᱟ ᱫᱚ ᱵᱩᱥᱩᱵ ᱤᱧ ᱟᱫᱮᱨ ᱠᱟᱫᱟ ᱵᱷᱤᱛᱨᱤ ᱠᱷᱚᱡ, ᱵᱚᱞᱮ ᱟᱞᱚ ᱱᱚᱣᱟ ᱜᱚᱨᱚᱢ ᱫᱤᱱ ᱟᱞᱚ ᱤᱭᱟᱹᱜᱼᱟ᱾ ᱟᱪᱪᱷᱟ, ᱟᱪᱪᱷᱟ᱾ ᱵᱚᱞᱮ ᱜᱮᱥᱚᱜ ᱵᱟᱝ ᱤᱭᱟᱹ ᱞᱟᱹᱜᱤᱫ ᱛᱮ᱾ ᱟᱪᱪᱷᱟ᱾ ᱟᱨᱦᱚᱸ ᱱᱚᱛᱮ ᱯᱷᱟᱸᱠᱟ ᱧᱮᱞᱚᱜ ᱠᱟᱱᱟ, ᱱᱚᱛᱮ ᱟᱨᱦᱚᱸ ᱵᱩᱥᱩᱵ ᱦᱚᱸᱧ ᱤᱭᱟᱹᱭᱟ᱾ ᱵᱚᱞᱮ ᱜᱮᱥ ᱵᱟᱝ ᱜᱮᱥᱚᱜ ᱞᱟᱹᱜᱤᱫ ᱤᱭᱟᱹᱛᱮ᱾ ᱟᱪᱪᱷᱟ, ᱪᱮᱫᱟᱜ ᱡᱮ ᱱᱚᱣᱟ ᱫᱚ ᱟᱞᱵᱮᱥᱴᱟᱨ ᱠᱟᱱᱟ ᱥᱮ, ᱛᱚ ᱟᱹᱰᱤ ᱟᱸᱴ ᱜᱮᱥᱚᱜᱼᱟ᱾ ᱟᱫᱚ ᱵᱚᱞᱮ ᱱᱩᱠᱩ ᱫᱚ ᱜᱚᱨᱚᱢ ᱫᱚ ᱵᱟᱠᱚ ᱥᱟᱦᱟᱣᱟ ᱥᱮ᱾ ᱟᱪᱪᱷᱟ᱾ ᱱᱩᱠᱩ ᱫᱚ ᱨᱮᱭᱟᱲ ᱡᱤᱱᱤᱥ ᱠᱟᱱᱟ ᱠᱚ ᱥᱩᱠᱨᱤ᱾ ᱟᱪᱪᱷᱟ, ᱟᱪᱪᱷᱟ, ᱟᱪᱪᱷᱟ᱾ ᱚᱱᱟ ᱤᱭᱟᱹᱛᱮ ᱚᱱᱟ ᱫᱚ ᱵᱩᱥᱩᱵ ᱤᱧ ᱵᱷᱤᱛᱨᱤ ᱨᱤᱧ ᱞᱟᱜᱟᱣ ᱠᱟᱫᱟ ᱱᱚᱣᱟ, ᱟᱨᱦᱚᱸ ᱱᱚᱛᱮ ᱦᱚᱸᱧ ᱞᱟᱜᱟᱣᱟ᱾ ᱟᱪᱪᱷᱟ, ᱟᱪᱪᱷᱟ᱾ ᱚ, ᱚᱱᱟ ᱛᱮᱜᱮ ᱡᱟᱦᱟᱸ ᱨᱮᱧ ᱧᱮᱞ ᱠᱚᱣᱟ, ᱡᱟᱦᱟᱸ ᱨᱮᱠᱚ ᱵᱮᱱᱟᱣ ᱠᱟᱫᱟ, ᱡᱮᱭᱥᱮ ᱤᱧ ᱦᱚᱸ ᱯᱷᱟᱨᱢᱤᱝ ᱵᱷᱤᱰᱤᱭᱳᱧ ᱧᱮᱞ ᱠᱟᱫᱟ, ᱛᱚ ᱚᱱᱟᱨᱮ ᱪᱮᱛᱟᱱ ᱨᱮ ᱵᱩᱥᱩᱵ ᱚᱱᱠᱟ ᱞᱮᱭᱟᱨ ᱠᱚ ᱞᱟᱜᱟᱣ ᱠᱟᱜᱼᱟ, ᱛᱚ ᱚᱱᱟ ᱤᱭᱟᱹᱛᱮ ᱢᱟᱱᱮ ᱜᱚᱨᱚᱢ ᱵᱟᱠᱚ ᱥᱟᱦᱟᱣᱟ᱾ ᱦᱮᱸ, ᱚᱱᱟ ᱫᱚ ᱴᱷᱟᱱᱰᱟ ᱵᱚᱞᱮ ᱨᱩᱢ ᱛᱟᱦᱮᱱᱟ᱾ ᱴᱷᱟᱱᱰᱟ᱾ ᱟᱨ ᱥᱩᱠᱨᱤ ᱫᱚ ᱴᱷᱟᱱᱰᱟ ᱨᱮᱱ ᱠᱟᱱᱟ ᱠᱚ, ᱥᱩᱠᱨᱤ ᱠᱚ ᱦᱩᱭᱱᱟ, ᱠᱟᱲᱟ ᱠᱚ ᱦᱩᱭᱱᱟ, ᱵᱷᱤᱲᱤ ᱠᱚ ᱦᱩᱭᱱᱟ, ᱴᱷᱟᱱᱰᱟ ᱨᱮᱱ ᱡᱤᱱᱤᱥ ᱠᱟᱱᱟ ᱠᱚ, ᱱᱩᱠᱩ ᱫᱚ ᱜᱟᱨᱢᱤ ᱫᱚ ᱵᱟᱠᱚ ᱵᱟᱨᱫᱟᱥᱛ ᱫᱟᱲᱮᱭᱟᱜᱼᱟ᱾ ᱚ, ᱡᱮᱭᱥᱮ ᱱᱚᱣᱟ ᱟᱞᱵᱮᱥᱴᱟᱨ ᱢᱮᱱᱟᱜᱼᱟ, ᱛᱚ ᱚᱱᱟ ᱞᱟᱛᱟᱨ ᱨᱮ ᱢᱟᱱᱮ ᱵᱩᱥᱩᱵ ᱮᱢ ᱞᱟᱜᱟᱣ ᱠᱟᱜ ᱠᱟᱱᱟ, ᱡᱮᱢᱚᱱ ᱩᱱᱠᱩ ᱢᱟᱱᱮ ᱜᱟᱨᱢᱤ ᱵᱟᱠᱚ ᱧᱟᱢᱟ᱾ ᱦᱮᱸ, ᱟᱨ ᱱᱚᱣᱟ ᱵᱚᱞᱮ ᱥᱮ ᱵᱚᱞᱮ ᱯᱟᱝᱠᱷᱟ ᱦᱚᱸ ᱞᱟᱜᱟᱣ ᱫᱟᱲᱮᱭᱟᱜᱼᱟ, ᱟᱫᱚ ᱵᱩᱥᱩᱵ ᱛᱮᱜᱮ ᱟᱭᱢᱟ ᱤᱭᱟᱹᱜᱼᱟ, ᱱᱚᱣᱟ ᱛᱮᱜᱮ ᱨᱮᱭᱟᱲᱚᱜᱼᱟ᱾ ᱟᱪᱪᱷᱟ, ᱟᱪᱪᱷᱟ, ᱟᱪᱪᱷᱟ᱾ ᱯᱩᱨᱟᱹ ᱩᱱᱟᱹᱜ ᱵᱟᱝ ᱠᱚ ᱤᱭᱟᱹᱜ ᱠᱷᱟᱱ ᱩᱱ ᱜᱷᱟᱹᱲᱤᱡ ᱯᱟᱝᱠᱷᱟ ᱞᱟᱜᱟᱣ ᱦᱩᱭᱩᱜᱼᱟ᱾ ᱟᱪᱪᱷᱟ, ᱟᱪᱪᱷᱟ, ᱫᱮᱞᱟᱝ ᱥᱮ ᱟᱨᱦᱚᱸ ᱮᱴᱟᱜ ᱨᱩᱢ ᱞᱟᱝ ᱧᱮᱞ ᱞᱮᱜᱮ᱾ ᱟᱫᱚ ᱱᱚᱰᱮ ᱫᱚ ᱚᱠᱚᱭᱴᱟᱜ ᱮᱢ ᱫᱚᱦᱚᱭᱮᱫᱮ ᱠᱟᱱᱟ ᱱᱚᱣᱟᱴᱟᱜ ᱨᱩᱢ ᱨᱮ? ᱱᱚᱣᱟ ᱨᱮᱫᱚ ᱡᱟᱦᱟᱸᱭᱴᱟᱜ ᱠᱚ ᱦᱚᱯᱚᱱᱚᱜᱼᱟ ᱩᱱᱠᱩᱧ ᱜᱮᱧ ᱫᱚᱦᱚ ᱠᱚᱣᱟ ᱱᱚᱰᱮ ᱫᱚ᱾ ᱟᱪᱪᱷᱟ, ᱦᱚᱯᱚᱱ ᱥᱟᱶᱛᱮ᱾ ᱟᱪᱪᱷᱟ, ᱟᱪᱪᱷᱟ, ᱟᱪᱪᱷᱟ᱾ ᱚ, ᱱᱚᱣᱟᱴᱟᱜ ᱨᱮᱫᱚ? ᱦᱮᱸ, ᱱᱚᱣᱟ ᱨᱮᱦᱚᱸ, ᱚᱱᱟ ᱨᱮᱦᱚᱸ᱾ ᱟᱨ ᱱᱚᱣᱟᱴᱟᱜ ᱨᱮ? ᱦᱮᱸ, ᱚᱱᱟ ᱨᱮᱦᱚᱸ ᱦᱚᱯᱚᱱ ᱮᱸᱜᱟ ᱜᱤᱧ ᱫᱚᱦᱚ ᱠᱚᱣᱟ᱾ ᱭᱟ ᱛᱚ ᱟᱬᱜᱚ ᱮᱸᱜᱟ, ᱟᱞᱟᱜᱽ ᱟᱞᱟᱜᱽ ᱚᱱᱟᱛᱮᱧ ᱦᱟᱹᱴᱤᱧ ᱠᱟᱜ ᱠᱚᱣᱟ᱾ ᱚᱱᱟ ᱫᱚ ᱢᱤᱫᱴᱷᱮᱱ ᱫᱚᱦᱚ ᱞᱮᱠᱚ ᱠᱷᱟᱡ ᱫᱚ ᱟᱹᱰᱤ ᱚᱥᱩᱵᱤᱫᱷᱟ ᱠᱚ, ᱚᱠᱟ ᱫᱚ ᱛᱮᱱ ᱠᱚᱣᱟ ᱠᱚ, ᱪᱤᱠᱟ ᱠᱚᱣᱟ ᱠᱚ᱾ ᱟᱪᱪᱷᱟ, ᱟᱪᱪᱷᱟ᱾ ᱟᱨ ᱡᱩᱫᱟᱹ ᱡᱩᱫᱟᱹ ᱠᱷᱟᱡ ᱫᱚ ᱵᱚᱞᱮ ᱢᱚᱡᱽ ᱜᱮ ᱵᱚᱞᱮ ᱥᱩᱵᱤᱫᱷᱟ ᱨᱮᱠᱚ ᱛᱟᱦᱮᱱᱟ᱾ ᱦᱮᱸ, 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 ᱦᱮᱸ᱾ ᱟᱨ ᱦᱟᱱᱟᱴᱟᱜ ᱨᱮ? ᱦᱟᱱᱟᱴᱟᱜ ᱨᱮ ᱦᱟᱱᱟ ᱦᱚᱸ ᱚᱱᱠᱟ ᱜᱮ᱾ ᱦᱟᱱᱟᱴᱟᱜ ᱨᱮ ᱱᱤᱛ ᱢᱟ ᱢᱤᱫᱴᱮᱱ ᱧᱮᱞᱮ ᱠᱟᱱᱟ, ᱫᱮᱞᱟ ᱥᱮ ᱧᱮᱞ ᱞᱟᱹᱜᱤᱫ ᱱᱟᱥᱮᱭᱟᱜ᱾ ᱵᱟᱹᱫᱷᱤᱭᱟᱹᱣ ᱠᱟᱫᱮᱭᱟᱹᱧ, ᱟᱫᱚ ᱩᱱᱤ ᱫᱚ ᱦᱮᱸ, ᱦᱮᱸ᱾ ᱜᱮᱨᱮ ᱠᱟᱱᱟ ᱠᱚ ᱟᱹᱰᱤ ᱟᱸᱴ, ᱚᱱᱟ ᱤᱭᱟᱹᱛᱮ ᱩᱱᱤ ᱫᱚ ᱡᱩᱫᱟᱹ ᱨᱤᱧ ᱫᱚᱦᱚ ᱠᱟᱫᱮᱭᱟ᱾ ᱟᱪᱪᱷᱟ, ᱟᱪᱪᱷᱟ, ᱟᱪᱪᱷᱟ᱾ ᱚ, ᱱᱚᱰᱮ ᱫᱚ ᱡᱩᱫᱟᱹ ᱨᱮᱢ ᱫᱚᱦᱚ ᱠᱟᱫᱮᱭᱟ ᱵᱟᱝ? ᱦᱮᱸ, ᱩᱱᱤ ᱫᱚ ᱜᱮᱨᱮ ᱠᱟᱱᱟ ᱠᱚ, ᱚᱱᱟᱛᱮ ᱩᱱᱤ ᱫᱚ ᱡᱩᱫᱟᱹ ᱨᱤᱧ ᱫᱚᱦᱚ ᱠᱟᱫᱮᱭᱟ᱾ ᱦᱮᱸ, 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 ᱦᱮᱸ᱾ ᱟᱪᱪᱷᱟ, ᱟᱪᱪᱷᱟ᱾ ᱚ, ᱟᱪᱪᱷᱟ, ᱱᱩᱭ ᱫᱚ ᱡᱩᱫᱟᱹ ᱨᱮᱢ ᱫᱚᱦᱚ ᱠᱟᱫᱮᱭᱟ? ᱦᱮᱸ, ᱱᱩᱭ ᱫᱚ ᱜᱮᱨᱮ ᱠᱟᱱᱟ ᱠᱚ, ᱦᱮᱸ, ᱜᱮᱨᱮ ᱠᱟᱱᱟ ᱠᱚ, ᱚᱱᱟ ᱤᱭᱟᱹᱛᱮ᱾ ᱦᱮᱸ, ᱟᱪᱪᱷᱟ, ᱟᱪᱪᱷᱟ᱾ ᱟᱪᱪᱷᱟ, ᱱᱚᱜᱼᱚ ᱱᱚᱝᱠᱟ ᱢᱟᱱᱮ ᱯᱮᱭᱟ ᱨᱩᱢ ᱢᱮᱱᱟᱜ ᱛᱟᱢᱟ, ᱟᱨ ᱚᱸᱰᱮ ᱫᱚ ᱠᱷᱟᱹᱞᱤᱢ ᱡᱚᱢ ᱦᱚᱪᱚ ᱠᱚᱣᱟ? ᱚᱸᱰᱮ ᱫᱚ ᱠᱷᱟᱹᱞᱤᱧ ᱡᱚᱢ ᱦᱚᱪᱚ ᱠᱚᱣᱟ ᱚᱸᱰᱮ ᱫᱚ᱾ ᱟᱪᱪᱷᱟ, ᱟᱪᱪᱷᱟ᱾ ᱟᱨ ᱵᱚᱞᱮ ᱱᱚᱝᱠᱟ ᱠᱚ ᱥᱟᱵ, ᱦᱚᱲ ᱠᱚ ᱦᱤᱡᱩᱜᱼᱟ, ᱩᱱ ᱜᱷᱟᱹᱲᱤᱡ ᱦᱚᱸᱧ ᱥᱟᱵ ᱠᱚᱣᱟ ᱚᱸᱰᱮ ᱫᱚ, ᱚᱱᱟᱛᱮ ᱥᱩᱭ ᱠᱚ ᱜᱷᱟᱹᱲᱤᱡ ᱥᱟᱥᱟᱵ ᱚᱸᱰᱮ ᱥᱩᱵᱤᱫᱷᱟ ᱢᱮᱱᱟᱜᱼᱟ, ᱚᱱᱟᱛᱮ ᱚᱸᱰᱮ ᱫᱚᱧ ᱫᱚᱦᱚ ᱠᱟᱜ ᱠᱚᱣᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ᱾ ᱟᱪᱪᱷᱟ, ᱟᱪᱪᱷᱟ, ᱴᱷᱤᱠ ᱜᱮᱭᱟ᱾ ᱛᱚ ᱢᱟᱱᱮ ᱡᱮᱢᱚᱱ ᱟᱨᱦᱚᱸ ᱠᱩᱠᱞᱤ ᱛᱟᱦᱮᱸ ᱞᱮᱱᱟ, ᱡᱮᱥᱮ ᱢᱟᱱᱮ ᱪᱮᱫ ᱠᱚ ᱨᱟᱱ ᱞᱮ ᱡᱚᱢ ᱦᱚᱪᱚ ᱠᱚᱣᱟ, ᱚᱱᱟ ᱩᱱᱠᱩᱣᱟᱜ ᱠᱩᱠᱞᱤ ᱛᱟᱦᱮᱸ ᱞᱮᱱᱟ᱾ ᱠᱩᱠᱞᱤ᱾ ᱮᱥᱮ ᱵᱚᱞᱮ, ᱦᱮᱸ᱾ ᱵᱚᱞᱮ ᱨᱟᱱ ᱫᱚ ᱡᱚᱢ ᱦᱚᱪᱚ ᱞᱟᱦᱟᱨᱮ ᱥᱚᱵᱥᱮ ᱯᱮᱦᱞᱮ ᱱᱩᱠᱩ ᱫᱚ ᱵᱚᱞᱮ ᱱᱩᱠᱩᱣᱟᱜ ᱥᱟᱯᱷ ᱥᱟᱯᱷᱟᱭ ᱵᱚᱦᱩᱛ ᱡᱚᱨᱩᱨᱤ ᱜᱮᱭᱟ᱾ ᱟᱪᱪᱷᱟ᱾ ᱵᱚᱞᱮ ᱡᱟᱦᱟᱸᱴᱟᱜ ᱠᱚ ᱰᱷᱩᱢᱵᱟᱹᱜᱟ, ᱟᱪᱪᱷᱟ᱾ ᱱᱩᱠᱩ ᱫᱚ ᱮᱥᱮ ᱫᱚ ᱟᱫᱮᱨ ᱠᱚ ᱛᱟᱦᱮᱱ ᱠᱟᱱ, ᱚᱱᱟ ᱛᱮᱠᱚ ᱰᱩᱢᱵᱟᱹ ᱠᱚ ᱥᱩᱠᱨᱤ ᱢᱟ ᱮᱥᱮ ᱵᱚᱱ ᱩᱱᱠᱩ ᱫᱮᱦᱟᱛ ᱥᱩᱠᱨᱤ ᱠᱚᱵᱚᱱ ᱟᱹᱥᱩᱞᱮᱫ ᱠᱚ, ᱩᱱᱠᱩ ᱢᱟ ᱮᱱᱛᱮ ᱵᱟᱱᱰᱟ ᱨᱮᱢᱟ ᱵᱟᱠᱚ ᱤᱡ, ᱟᱫᱚ ᱟᱪᱪᱷᱟ᱾ ᱟᱫᱮᱨ ᱠᱟᱭ ᱠᱷᱟᱡ ᱫᱚᱠᱚ ᱤᱡ ᱜᱮᱭᱟ᱾ ᱟᱪᱪᱷᱟ, ᱟᱪᱪᱷᱟ᱾ ᱟᱫᱚ ᱵᱚᱞᱮ ᱟᱫᱮᱨᱤᱡ ᱫᱚᱠᱚ ᱤᱡ ᱜᱮᱭᱟ ᱥᱮ, ᱟᱫᱚ ᱱᱩᱠᱩ ᱫᱚ ᱵᱟᱹᱧ ᱟᱲᱟᱜ ᱮᱫ ᱠᱚᱣᱟ, ᱛᱚ ᱵᱷᱤᱛᱨᱤ ᱨᱮᱠᱚ ᱛᱟᱦᱮᱱ ᱠᱟᱱ ᱛᱮᱠᱚ ᱤᱡ ᱮᱫ ᱠᱟᱱᱟ᱾ ᱟᱪᱪᱷᱟ, ᱛᱚ ᱟᱪᱪᱷᱟ᱾ ᱚᱱᱟ ᱤᱡ ᱵᱚᱞᱮ ᱥᱚᱢᱚᱭ ᱥᱚᱢᱚᱭ ᱨᱮ ᱥᱟᱯᱷᱟ ᱠᱟᱛᱟ ᱠᱚ ᱦᱩᱭᱩᱜᱼᱟ᱾ ᱟᱪᱪᱷᱟ, ᱟᱪᱪᱷᱟ᱾ ᱪᱮᱫᱟᱜ ᱡᱮ ᱟᱨ ᱵᱟᱠᱷᱟᱡ ᱫᱚ ᱚᱱᱟ ᱠᱷᱚᱡ ᱜᱮ ᱵᱚᱞᱮ ᱵᱮᱢᱟᱨ ᱨᱮᱱᱟᱜ ᱤᱭᱟᱹ ᱫᱚ᱾ ᱟᱪᱪᱷᱟ, ᱱᱚᱛᱮ ᱦᱤᱡᱩᱜ ᱛᱟᱞᱟᱝ ᱢᱮᱥᱮ, ᱱᱚᱛᱮ ᱦᱤᱡᱩᱜ ᱛᱟᱞᱟᱝ ᱢᱮ, ᱚᱱᱛᱮ ᱠᱷᱚᱡ ᱤᱭᱟᱹ᱾ ᱟᱪᱪᱷᱟ, ᱢᱮᱱᱫᱟᱹᱧ, ᱡᱮᱥᱮ ᱤᱭᱟᱹᱭᱮᱱᱟ ᱠᱚ, ᱢᱟᱱᱮ, ᱢᱟᱱ ᱞᱮ ᱠᱤ ᱟᱬᱜᱚ ᱠᱮᱫᱟᱭ, ᱛᱚ ᱩᱱᱤ ᱫᱚ ᱡᱩᱫᱟᱹ ᱨᱮᱢ ᱫᱚᱦᱚᱭᱮᱫᱮ ᱠᱟᱱᱟ᱾ ᱦᱮᱸ, ᱡᱩᱫᱟᱹ ᱨᱮ᱾ ᱛᱟᱨᱯᱚᱨᱮ ᱚᱱᱟ ᱛᱟᱭᱚᱢ ᱢᱟᱱ ᱞᱮ ᱠᱤ ᱦᱚᱯᱚᱱ ᱮᱱᱟᱭ᱾ ᱦᱚᱯᱚᱱ ᱠᱟᱛᱮ ᱦᱚᱸ ᱩᱱᱤ ᱫᱚ ᱡᱩᱫᱟᱹ ᱨᱮ, ᱪᱮᱫᱟᱜ ᱡᱮ ᱚᱸᱰᱮ ᱫᱚ ᱩᱱᱤ ᱫᱚ ᱦᱚᱯᱚᱱ ᱠᱚᱜ ᱠᱷᱟᱡ ᱫᱚ ᱟᱨᱦᱚᱸ ᱮᱴᱟᱜ ᱠᱚ ᱵᱚᱞᱚᱜ ᱟᱠᱚ, ᱛᱮᱱ ᱠᱚᱣᱟ ᱠᱚ, ᱤᱭᱟᱹ ᱠᱚᱣᱟ ᱠᱚ ᱥᱮ, ᱟᱫᱚ ᱩᱱᱤ ᱫᱚ ᱵᱚᱞᱮ ᱡᱩᱫᱟᱹ ᱨᱮ ᱛᱟᱦᱮᱱ ᱠᱷᱟᱡ ᱫᱚ ᱵᱚᱞᱮ ᱟᱠᱚ ᱥᱮᱯᱴᱤ ᱠᱚ ᱛᱟᱦᱮᱱᱟ᱾ ᱟᱪᱪᱷᱟ᱾ ᱚᱱᱟ ᱫᱚ ᱦᱚᱯᱚᱱ ᱦᱚᱸ ᱵᱟᱠᱚ ᱛᱮᱱ ᱠᱚᱣᱟ᱾ ᱟᱪᱪᱷᱟ, ᱟᱪᱪᱷᱟ᱾ ᱚ᱾ ᱟᱨ ᱚᱱᱟ ᱠᱮ ᱵᱟᱫ, ᱡᱚᱱᱚᱢ ᱠᱮ ᱵᱟᱫ ᱩᱱᱤ ᱪᱮᱫ ᱪᱮᱠᱟ ᱦᱩᱭᱩᱜᱼᱟ? ᱩᱱᱠᱩ ᱪᱮᱫ ᱠᱚ ᱨᱟᱱ ᱮᱢᱟ ᱠᱚ ᱦᱩᱭᱩᱜᱼᱟ ᱥᱮ ᱪᱮᱫ ᱞᱮᱠᱟ? ᱡᱚᱱᱚᱢ ᱠᱟᱛᱮ ᱫᱚ ᱮᱥᱮ, ᱩᱱᱠᱩ ᱰᱟᱴᱟ ᱠᱚ? 4-5 ᱜᱷᱚᱱᱴᱟ ᱵᱟᱫ ᱨᱮ ᱩᱱᱠᱩ ᱟᱭᱨᱚᱱ ᱨᱮᱱᱟᱜ ᱤᱧᱡᱮᱠᱥᱚᱱ ᱮᱢ ᱯᱟᱹᱴᱤ ᱫᱟᱲᱮᱣᱟᱭᱟ᱾ ᱟᱪᱪᱷᱟ᱾ ᱟᱭᱨᱚᱱ ᱨᱮᱱᱟᱜ ᱤᱧᱡᱮᱠᱥᱚᱱ ᱫᱚ ᱯᱮ ᱫᱷᱟᱣ ᱯᱟᱹᱴᱤ ᱞᱟᱹᱠᱛᱤ ᱠᱟᱱᱟ᱾ ᱟᱪᱪᱷᱟ᱾ ᱮᱦᱚᱵ ᱦᱤᱞᱳᱜ, ᱦᱮᱸ᱾ ᱯᱷᱤᱨ ᱛᱤᱥᱨᱟ ᱫᱤᱱ ᱨᱮ, ᱯᱷᱤᱨ 13 ᱫᱤᱱ ᱨᱮ᱾ ᱟᱪᱪᱷᱟ, ᱟᱪᱪᱷᱟ᱾ ᱟᱨ ᱡᱚᱱᱚᱢ ᱦᱤᱞᱳᱜ ᱜᱮ 5-6 ᱜᱷᱚᱱᱴᱟ ᱵᱟᱫ ᱨᱮ ᱩᱱᱠᱩᱣᱟᱜ ᱰᱟᱴᱟ ᱦᱩᱭᱩᱜᱼᱟ᱾ ᱟᱪᱪᱷᱟ᱾ ᱰᱟᱴᱟ ᱦᱩᱭᱩᱜ ᱞᱮᱠᱷᱟᱡ ᱫᱚ ᱯᱷᱟᱭᱫᱟ ᱡᱮ ᱵᱚᱞᱮ ᱪᱮᱫ ᱵᱚᱞᱮ ᱢᱮᱱᱟᱜᱼᱟ, ᱡᱮ ᱵᱚᱞᱮ ᱩᱱᱤᱭᱟᱜ ᱱᱩᱱᱩ ᱵᱟᱠᱚ ᱜᱮᱨ ᱜᱷᱟᱣ ᱛᱟᱭᱟ, ᱟᱨ ᱵᱟᱠᱷᱟᱡ ᱫᱚ ᱜᱮᱨᱮ ᱠᱚ ᱛᱚ ᱜᱷᱟᱣᱚᱜ ᱛᱟᱭᱟ᱾ ᱦᱮᱸ, ᱦᱮᱸ᱾ ᱚᱱᱟᱜᱮ ᱵᱚᱞᱮ᱾ ᱟᱪᱪᱷᱟ, ᱱᱚᱣᱟ ᱡᱟᱦᱟᱸᱢ, ᱡᱮᱥᱮᱢ ᱰᱟᱴᱟᱢ, ᱢᱟᱱᱮ ᱦᱚᱭᱚ᱾ ᱴᱩᱠᱨᱟᱹ, ᱦᱚᱭᱚ ᱵᱟᱝ? ᱛᱚ ᱰᱟᱴᱟ ᱠᱚᱢ ᱦᱚᱭᱚᱭᱮᱫ ᱛᱟᱠᱚᱣᱟ ᱥᱮ ᱟᱨᱦᱚᱸ ᱟᱭᱨᱚᱱ ᱨᱮᱱᱟᱜ ᱤᱧᱡᱮᱠᱥᱚᱱ ᱮᱢ ᱮᱢᱟ ᱠᱚ ᱠᱟᱱᱟ, ᱛᱚ ᱚᱱᱟ ᱫᱚ ᱟᱢ ᱛᱮᱜᱮᱢ ᱮᱢᱟ ᱠᱚ ᱠᱟᱱᱟ ᱥᱮ? ᱦᱮᱸ, ᱚᱱᱟ ᱫᱚ ᱤᱧ ᱛᱮᱜᱮ᱾ ᱟᱪᱪᱷᱟ, ᱟᱪᱪᱷᱟ᱾ ᱥᱮ ᱟᱨᱦᱚᱸ ᱡᱟᱦᱟᱸ ᱴᱷᱮᱡ ᱠᱷᱚᱱ ᱚᱱᱠᱟ ᱥᱟᱞᱟ ᱥᱮ ᱪᱤᱠᱟᱹᱛᱮᱢ ᱪᱮᱫ ᱠᱮᱫᱟ ᱱᱚᱣᱟ ᱠᱚ ᱡᱮᱥᱮ? ᱮᱥᱮ ᱱᱚᱣᱟ ᱫᱚ ᱥᱩᱠᱨᱤ ᱟᱹᱥᱩᱞ ᱛᱤᱱ ᱠᱷᱚᱡ ᱤᱧ ᱵᱚᱞᱮᱧ ᱜᱚᱴᱟ ᱠᱤᱫᱟᱹᱧ, ᱩᱱ ᱠᱷᱚᱱ ᱵᱚᱞᱮ ᱮᱥᱮ ᱫᱟᱫᱟ ᱜᱮ ᱥᱚᱨᱠᱟᱨᱤ ᱰᱚᱠᱴᱚᱨ ᱠᱟᱱᱟᱭ, ᱩᱱᱤ ᱫᱚ ᱠᱟᱹᱠᱤ ᱨᱮᱱ ᱮᱱᱛᱮ᱾ ᱟᱪᱪᱷᱟ᱾ ᱫᱟᱫᱟ, ᱤᱧ ᱠᱟᱹᱠᱤ ᱨᱮᱱ ᱫᱟᱫᱟ ᱠᱟᱱᱟᱭ᱾ ᱛᱚ ᱩᱱᱤ ᱜᱮ ᱰᱚᱠᱴᱚᱨ ᱠᱟᱱᱟ, ᱟᱫᱚ ᱩᱱᱤ ᱜᱮ ᱡᱮᱥᱮ ᱥᱩᱠᱨᱤ ᱟᱹᱥᱩᱞᱤᱧ ᱮᱦᱚᱵ ᱠᱮᱫᱟ, ᱛᱚ ᱩᱱ ᱨᱮᱜᱮ ᱩᱱᱤ ᱢᱮᱛᱟᱫᱤᱧ ᱛᱟᱦᱮᱱᱟ ᱡᱮ ᱵᱚᱞᱮ ᱴᱨᱮᱱᱤᱝ ᱠᱚᱢᱮ ᱵᱚᱞᱮ᱾ ᱦᱮᱸ᱾ ᱟᱫᱚ ᱩᱱᱤ ᱜᱮ ᱴᱨᱮᱱᱤᱝ ᱦᱚᱪᱚ ᱠᱤᱫᱤᱧᱟ ᱟᱨ ᱟᱡ ᱥᱟᱶᱛᱮ ᱦᱚᱸ ᱵᱚᱞᱮ ᱫᱚᱦᱚ ᱞᱤᱫᱤᱧᱟ 2 ᱵᱚᱪᱷᱚᱨ᱾ ᱟᱪᱪᱷᱟ᱾ ᱟᱨ ᱱᱤᱛ ᱦᱚᱸ ᱵᱚᱞᱮ ᱡᱟᱦᱟᱱᱟᱜ ᱚᱱᱠᱟ ᱵᱟᱹᱧ ᱵᱩᱡᱽ ᱠᱷᱟᱡ, ᱦᱮᱸ, ᱛᱚ ᱠᱩᱞᱤᱭᱮᱭᱟᱹᱧ ᱟᱨᱮ ᱞᱟᱹᱭᱟᱹᱧ ᱜᱮᱭᱟ᱾ ᱟᱫᱚ ᱚᱱᱠᱟ ᱜᱮ ᱨᱟᱱᱮᱫ ᱠᱚᱣᱟ ᱵᱚᱞᱮ, ᱦᱮᱸ᱾ ᱥᱩᱠᱨᱤ ᱠᱚᱦᱚᱸ᱾ ᱟᱨ ᱟᱫᱚ ᱱᱤᱛ ᱫᱚ ᱟᱢ ᱛᱮᱜᱮᱢ ᱪᱮᱫ ᱠᱮᱫᱟ? ᱦᱮᱸ, ᱱᱤᱛᱚᱜ ᱫᱚ ᱤᱧ ᱛᱮᱜᱮᱧ ᱤᱭᱟᱹᱭᱮᱫ ᱠᱚᱣᱟ᱾ ᱦᱮᱸ᱾ ᱟᱨ ᱱᱚᱣᱟ ᱠᱚᱫᱚ ᱡᱚᱛᱚ ᱫᱟᱫᱟ ᱜᱮ ᱞᱟᱹᱭ ᱠᱟᱣᱫᱤᱧᱟ᱾ ᱟᱪᱪᱷᱟ, ᱟᱪᱪᱷᱟ᱾ ᱟᱨ ᱩᱱᱤ ᱫᱚ ᱫᱟᱫᱟ ᱫᱚ ᱚᱠᱟᱨᱮᱱ ᱠᱟᱱᱟᱭ? ᱫᱟᱫᱟ ᱫᱚ ᱱᱚᱰᱮ, ᱟᱞᱮ ᱱᱚᱰᱮ ᱱᱟᱨᱟᱭᱚᱱᱯᱩᱨ ᱵᱞᱚᱠ ᱨᱮᱱ ᱠᱟᱱᱟᱭ᱾ ᱡᱮᱭᱥᱮ, ᱡᱮᱢᱚᱱ ᱨᱳᱜᱽ ᱟᱹᱰᱤ ᱟᱭᱢᱟ ᱧᱟᱢᱮᱫ ᱠᱚᱣᱟ᱾ ᱦᱮᱸ᱾ ᱡᱮᱭᱥᱮ ᱰᱟᱴᱟ ᱦᱚᱭ ᱦᱚᱭ ᱚᱱᱟᱢ ᱢᱮᱱ ᱠᱮᱭᱟ, ᱚᱱᱟ ᱛᱮᱫᱚ ᱚᱱᱟ ᱨᱮᱱᱟᱜ ᱯᱷᱟᱭᱫᱟ ᱫᱚ ᱡᱮ ᱩᱱᱤᱭᱟᱜ ᱱᱩᱱᱩ ᱵᱟᱠᱚ ᱜᱮᱨ ᱜᱷᱟᱣ ᱛᱟᱭᱟ᱾ ᱦᱮᱸ, ᱱᱩᱱᱩ ᱵᱟᱠᱚ ᱜᱮᱨ ᱜᱷᱟᱣ ᱛᱟᱭᱟ, ᱥᱟᱦᱟᱨᱟ ᱠᱟᱛᱮ ᱦᱚᱸ ᱟᱢ ᱦᱚᱸ, ᱢᱟᱱᱮ, ᱱᱚᱝᱠᱟ ᱜᱮᱨ ᱵᱟᱭ ᱜᱮᱨ ᱢᱮᱥᱮ, ᱟᱠᱚ ᱟᱠᱚ ᱛᱮᱦᱚᱸ ᱩᱱᱤ ᱪᱮᱫ ᱞᱮᱠᱟᱭ ᱜᱮᱨᱚᱜ ᱠᱟᱱᱟ, ᱱᱚᱝᱠᱟ ᱜᱮᱨᱚᱜ ᱟᱠᱚ ᱛᱚ, ᱚᱱᱮ ᱵᱟᱠᱚ ᱤᱭᱟᱹ ᱫᱟᱲᱮᱭᱟᱭᱟ᱾ ᱦᱮᱸ, ᱦᱮᱸ᱾ ᱪᱮᱫ ᱠᱚ ᱢᱮᱱᱟ, ᱵᱟᱠᱚ ᱵᱟᱡᱟᱜᱼᱟ, ᱟᱨ ᱠᱷᱟᱱ ᱵᱟᱡᱟᱜ ᱟᱠᱚ ᱚᱱᱟ ᱨᱮᱦᱚᱸ᱾ ᱟᱪᱪᱷᱟ, ᱡᱮᱭᱥᱮ ᱥᱩᱠᱨᱤ ᱨᱮᱱᱟᱜ ᱟᱹᱰᱤ ᱠᱷᱟᱛᱟᱨᱱᱟᱠ ᱠᱷᱟᱛᱟᱨᱱᱟᱠ ᱵᱤᱢᱟᱨᱤ ᱦᱤᱡᱩᱜ ᱛᱟᱦᱮᱱᱟ, ᱟᱹᱰᱤ ᱢᱟᱱᱮ ᱵᱟᱝ, ᱢᱟᱱᱮ ᱜᱩᱡᱩᱜ ᱞᱮᱠᱟ, ᱛᱚ ᱚᱱᱟ ᱠᱚ ᱡᱮᱭᱥᱮ ᱢᱤᱫ ᱵᱟᱨ ᱚᱱᱟ ᱵᱤᱢᱟᱨ ᱨᱮᱱᱟᱜ ᱧᱩᱛᱩᱢ ᱞᱟᱹᱭ ᱡᱮᱭᱥᱮ ᱥᱩᱠᱨᱤ ᱨᱮᱱᱟᱜ ᱵᱤᱢᱟᱨᱤ ᱫᱚ ᱡᱚᱛᱚ ᱠᱷᱚᱱ ᱞᱟᱹᱴᱩ ᱫᱚ ᱦᱩᱭᱩᱜ ᱠᱟᱱᱟ ᱥᱣᱟᱭᱤᱱ ᱯᱷᱤᱵᱟᱨ ᱦᱩᱭᱩᱜ ᱠᱟᱱᱟ᱾ ᱟᱪᱪᱷᱟ᱾ ᱤᱥᱠᱮ ᱵᱟᱫ ᱟᱭᱢᱟ ᱵᱤᱢᱟᱨ, ᱪᱷᱚ ᱨᱚᱠᱚᱢ ᱵᱤᱢᱟᱨᱤ ᱢᱮᱱᱟᱜᱼᱟ᱾ ᱥᱣᱟᱭᱤᱱ ᱯᱷᱤᱵᱟᱨ ᱦᱩᱭᱱᱟ, ᱦᱮᱸ᱾ FMD ᱦᱩᱭᱱᱟ, ᱦᱮᱸ᱾ ᱤᱥᱠᱮ ᱵᱟᱫ ᱱᱤᱢᱳᱱᱤᱭᱟ ᱦᱩᱭᱱᱟ, ᱟᱪᱪᱷᱟ᱾ ᱤᱥᱠᱮ ᱵᱟᱫ ᱪᱮᱪᱟᱠ ᱦᱩᱭᱱᱟ, ᱤᱱᱟᱹ ᱠᱚᱜᱮ ᱵᱚᱞᱮ ᱪᱷᱚ ᱨᱚᱠᱚᱢ ᱵᱤᱢᱟᱨᱤ ᱢᱮᱱᱟᱜᱼᱟ᱾ ᱟᱫᱚ ᱩᱱᱠᱩ ᱥᱣᱟᱭᱤᱱ ᱯᱷᱤᱵᱟᱨ ᱨᱮᱱᱟᱜ ᱵᱷᱮᱠᱥᱤᱱ ᱦᱤᱡᱩᱜ ᱠᱟᱱᱟ᱾ ᱟᱪᱪᱷᱟ᱾ ᱛᱚ ᱞᱟᱦᱟ ᱫᱚ 6-6 ᱢᱟᱹᱦᱱᱟᱹ ᱨᱮ ᱵᱷᱮᱠᱥᱤᱱ ᱦᱩᱭᱩᱜ ᱠᱟᱱ ᱛᱟᱦᱮᱱᱟ᱾ 6 ᱢᱟᱹᱦᱱᱟᱹ ᱢᱤᱫ ᱫᱚᱢ ᱵᱷᱮᱠᱥᱤᱱ ᱠᱮᱫᱮᱭᱟ, ᱯᱷᱤᱨ 6 ᱢᱟᱹᱦᱱᱟᱹ ᱫᱷᱟᱹᱵᱤᱡ ᱩᱱᱤ ᱫᱚ ᱛᱷᱚᱲᱟ ᱩᱱᱟᱹᱜ ᱫᱤᱠᱠᱟᱛ ᱵᱟᱝ ᱛᱟᱦᱮᱱᱟ᱾ ᱟᱪᱪᱷᱟ᱾ ᱯᱷᱤᱨ 6 ᱢᱟᱹᱦᱱᱟᱹ ᱵᱟᱫᱽ ᱨᱮ ᱨᱤᱯᱤᱴ᱾ ᱱᱤᱛᱚᱜ ᱫᱚ ᱨᱟᱱ ᱫᱚ ᱛᱷᱚᱲᱟ ᱵᱚᱫᱚᱞ ᱧᱚᱜ ᱠᱟᱫᱟ ᱠᱚ᱾ ᱟᱪᱪᱷᱟ᱾ ᱱᱤᱛᱚᱜ ᱫᱚ ᱢᱤᱫ ᱫᱚᱢ ᱯᱟᱹᱴᱤ ᱜᱮ ᱛᱚ ᱥᱟᱞ ᱵᱷᱟᱨ ᱪᱟᱞᱟᱜ ᱠᱟᱱᱟ᱾ ᱟᱪᱪᱷᱟ᱾ ᱥᱟᱞ ᱵᱷᱟᱨ ᱯᱟᱹᱴᱤ ᱤᱫᱤ ᱦᱩᱭᱩᱜᱼᱟ, ᱛᱚ ᱩᱱᱟᱹᱜ ᱫᱤᱠᱠᱟᱛ ᱫᱚ ᱡᱟᱦᱟᱱᱟᱜ ᱫᱤᱠᱠᱟᱛ ᱵᱟᱹᱱᱩᱜᱼᱟ ᱵᱚᱞᱮ ᱯᱟᱹᱴᱤ ᱠᱟᱜ ᱠᱷᱟᱡ ᱫᱚ, ᱟᱨ ᱵᱷᱮᱠᱥᱤᱱ ᱧᱟᱢ ᱠᱷᱟᱡ, ᱟᱨ ᱵᱟᱝ ᱵᱷᱮᱠᱥᱤᱱ ᱠᱟᱜ ᱠᱷᱟᱡ ᱫᱚ ᱛᱷᱚᱲᱟ ᱫᱤᱠᱠᱟᱛ ᱜᱮᱭᱟ᱾ ᱦᱮᱸ, ᱦᱮᱸ᱾ ᱟᱫᱚ ᱟᱨ ᱦᱟᱞᱠᱟ ᱯᱷᱩᱞᱠᱟ ᱚᱱᱟ ᱰᱟᱭᱨᱤᱭᱟ ᱠᱚ ᱤᱭᱟᱹ ᱠᱚᱫᱚ ᱧᱟᱢ ᱠᱚᱜᱮᱭᱟ᱾ ᱟᱪᱪᱷᱟ᱾ ᱟᱨ ᱚᱱᱟ ᱵᱷᱮᱠᱥᱤᱱ ᱫᱚ ᱛᱤᱱᱟᱹᱜ ᱫᱤᱱ ᱵᱟᱫᱽ ᱨᱮ ᱦᱩᱭᱩᱜᱼᱟ? ᱢᱟᱱᱮ ᱠᱤ ᱩᱱᱤ ᱡᱟᱱᱟᱢ ᱱᱟᱭ, ᱡᱟᱱᱟᱢ ᱠᱮ ᱵᱟᱫᱽ ᱛᱤᱱᱟᱹᱜ ᱫᱤᱱ ᱵᱟᱫᱽ ᱨᱮ ᱩᱱᱤᱭᱟᱜ ᱵᱷᱮᱠᱥᱤᱱ? ᱮᱭᱥᱮ 1 ᱢᱟᱹᱦᱱᱟᱹ ᱠᱷᱚᱱ ᱪᱮᱛᱟᱱ ᱨᱮᱱ ᱥᱣᱟᱭᱤᱱ ᱯᱷᱤᱵᱟᱨ ᱨᱮᱱᱟᱜ ᱫᱚᱢ ᱵᱷᱮᱠᱥᱤᱱ ᱫᱟᱲᱮᱣᱟᱭᱟ᱾ ᱟᱪᱪᱷᱟ᱾ 1 ᱢᱟᱹᱦᱱᱟᱹ ᱠᱷᱚᱱ ᱪᱮᱛᱟᱱ ᱨᱮᱱ ᱦᱚᱯᱚᱱ᱾ ᱟᱪᱪᱷᱟ᱾ ᱟᱨ ᱡᱚᱛᱚ ᱠᱟᱹᱴᱤᱡ ᱦᱚᱯᱚᱱ ᱫᱚ ᱩᱱᱠᱩ ᱫᱚ 1 ᱢᱟᱹᱦᱱᱟᱹ ᱠᱷᱚᱱ ᱪᱮᱛᱟᱱ ᱨᱮᱱ ᱩᱱᱠᱩ 3-3 ᱢᱟᱹᱦᱱᱟᱹ ᱨᱮᱢ ᱵᱷᱮᱠᱥᱤᱱ ᱫᱟᱲᱮᱣᱟᱭᱟ᱾ ᱟᱪᱪᱷᱟ, ᱟᱪᱪᱷᱟ᱾ ᱟᱨ ᱞᱟᱹᱴᱩ ᱠᱚᱫᱚ ᱢᱤᱫ ᱫᱷᱟᱣ ᱵᱷᱮᱠᱥᱤᱱᱮᱭᱟ ᱛᱚ ᱥᱟᱞ ᱵᱷᱟᱨ ᱪᱟᱞᱟᱜᱼᱟ᱾ ᱟᱪᱪᱷᱟ, ᱟᱪᱪᱷᱟ᱾ ᱟᱨ ᱡᱮᱭᱥᱮ ᱢᱤᱫᱴᱮᱱ ᱚᱱᱮᱢ ᱞᱟᱹᱭ ᱠᱮᱫᱟ FMD ᱵᱤᱢᱟᱨᱤ, FMD ᱫᱚ ᱚᱱᱟ ᱨᱮᱱᱟᱜ ᱫᱚ? FMD ᱫᱚ ᱦᱩᱭᱱᱟ ᱢᱚᱪᱟ ᱠᱷᱩᱨᱟᱹ, ᱡᱟᱸᱜᱟ ᱠᱷᱩᱨᱟᱹ, ᱚᱱᱟ ᱧᱟᱢ ᱠᱚᱣᱟ᱾ ᱟᱪᱪᱷᱟ᱾ ᱟᱫᱚ ᱢᱚᱪᱟ ᱠᱷᱩᱨᱟᱹ ᱧᱟᱢ ᱠᱚ ᱠᱷᱟᱡ ᱫᱚ ᱵᱟᱠᱚ ᱡᱚᱢ ᱫᱟᱲᱮᱭᱟᱜᱼᱟ᱾ ᱟᱪᱪᱷᱟ᱾ ᱟᱨ ᱡᱟᱸᱜᱟ ᱠᱷᱩᱨᱟᱹ ᱦᱚᱸ ᱧᱟᱢ ᱞᱮᱠᱚ ᱠᱷᱟᱡ ᱫᱚ ᱵᱟᱠᱚ ᱛᱟᱲᱟᱢ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱛᱚ ᱚᱱᱟ ᱨᱮᱱᱟᱜ ᱦᱚᱸ ᱵᱷᱮᱠᱥᱤᱱ ᱦᱩᱭᱩᱜ ᱛᱟᱦᱮᱱᱟ? ᱦᱮᱸ, ᱚᱱᱟ ᱦᱚᱸ ᱵᱷᱮᱠᱥᱤᱱ ᱦᱩᱭᱩᱜᱼᱟ᱾ ᱟᱨ ᱵᱤᱪ ᱵᱤᱪ ᱨᱮ ᱚᱠᱟ ᱚᱠᱟ ᱰᱟᱭᱨᱤᱭᱟ ᱦᱚᱸ ᱧᱟᱢ ᱠᱚᱜᱮᱭᱟ᱾ ᱟᱪᱪᱷᱟ, ᱟᱪᱪᱷᱟ᱾ ᱛᱚ ᱢᱮᱱ ᱡᱤᱱᱤᱥ ᱫᱚ ᱪᱮᱫ ᱠᱟᱱᱟ? ᱡᱮᱭᱥᱮ ᱚᱱᱟ ᱵᱤᱢᱟᱨᱤ ᱢᱟ ᱢᱮᱱᱟᱜ ᱜᱮ, ᱚᱱᱟ ᱥᱟᱶᱛᱮ ᱥᱚᱵᱥᱮ ᱯᱮᱦᱞᱮ ᱫᱚ ᱥᱟᱯᱷ ᱥᱟᱯᱷᱟᱭ, ᱥᱟᱯᱷ ᱥᱟᱯᱷᱟᱭ ᱡᱩᱫᱤ ᱵᱟᱢ ᱫᱚᱦᱚᱭᱟ ᱛᱚ ᱵᱚᱞᱮ ᱚᱱᱟ ᱵᱤᱢᱟᱨ ᱨᱮᱱᱟᱜ ᱪᱟᱱᱥ ᱦᱩᱭᱩᱜᱼᱟ, ᱟᱨ ᱡᱩᱫᱤ ᱥᱟᱯᱷ ᱥᱟᱯᱷᱟᱭ ᱛᱟᱦᱮᱱ ᱠᱷᱟᱡ ᱫᱚ ᱩᱱᱟᱹᱜ ᱵᱚᱞᱮ ᱵᱚᱛᱚᱨ ᱵᱟᱝ ᱛᱟᱦᱮᱱᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱡᱮᱭᱥᱮ ᱱᱤᱛᱚᱜ ᱱᱩᱠᱩ ᱟᱢ ᱟᱹᱥᱩᱞ ᱟᱠᱟᱫ ᱠᱚᱣᱟ, ᱱᱩᱠᱩ ᱡᱟᱦᱟᱸ ᱥᱩᱠᱨᱤᱢ ᱟᱹᱥᱩᱞ ᱟᱠᱟᱫ ᱠᱚᱣᱟ, ᱱᱩᱠᱩ ᱥᱩᱠᱨᱤᱭᱟᱜ ᱧᱩᱛᱩᱢ ᱫᱚ ᱪᱮᱫ? ᱱᱩᱠᱩ ᱫᱚ ᱚᱠᱟ ᱱᱟᱥᱞ ᱨᱮᱱ ᱥᱩᱠᱨᱤ ᱠᱟᱱᱟ? ᱱᱩᱠᱩ ᱫᱚ ᱡᱮᱭᱥᱮ ᱱᱩᱠᱩ ᱫᱚ TND ᱜᱮ ᱥᱴᱟᱨᱴᱤᱝ ᱨᱤᱧ ᱟᱹᱜᱩ ᱞᱮᱫ ᱠᱚᱣᱟ᱾ ᱟᱫᱚ TND ᱨᱮ ᱱᱩᱠᱩ ᱫᱚ ᱠᱨᱚᱥ ᱠᱟᱱᱟ ᱠᱚ᱾ ᱟᱪᱪᱷᱟ᱾ ᱪᱮᱫᱟᱜ ᱡᱮ TND ᱫᱚ ᱩᱱ ᱚᱠᱛᱚᱧ ᱟᱹᱜᱩ ᱞᱮᱫ ᱠᱚᱣᱟ, ᱛᱚ ᱡᱮᱭᱥᱮ ᱦᱟᱹᱱᱤ ᱫᱚ ᱚᱨᱤᱡᱤᱱᱟᱞ TND ᱠᱟᱱ ᱜᱮᱭᱟ᱾ ᱟᱪᱪᱷᱟ, ᱦᱟᱹᱱᱤ, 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 ᱦᱮᱸ, ᱟᱫᱚ ᱩᱱᱠᱩ ᱫᱚ ᱵᱚᱞᱮ ᱦᱟᱹᱱᱤ ᱮᱸᱜᱟ ᱫᱚ ᱩᱱᱤ ᱵᱩᱨᱩᱢ ᱠᱟᱱ᱾ ᱦᱮᱸ, ᱩᱱᱤ ᱫᱚ ᱤᱭᱟᱹ ᱠᱟᱱᱟ, ᱠᱩᱰᱩ ᱠᱟᱱᱟ᱾ ᱟᱪᱪᱷᱟ᱾ ᱛᱚ ᱩᱱᱠᱩᱣᱟᱜ ᱰᱤᱢᱟᱱᱰ ᱫᱚ ᱵᱚᱞᱮ ᱟᱛᱳ ᱫᱮᱦᱟᱛ ᱨᱮᱫᱚ ᱵᱟᱹᱱᱩᱜᱼᱟ, ᱪᱮᱫᱟᱜ ᱡᱮ ᱞᱟᱹᱴᱩ ᱞᱟᱹᱴᱩ ᱞᱩᱛᱩᱨ ᱦᱮᱱᱟᱜᱼᱟ ᱥᱮ᱾ ᱟᱪᱪᱷᱟ, ᱟᱪᱪᱷᱟ᱾ ᱛᱚ ᱵᱚᱸᱜᱟ ᱵᱩᱨᱩ ᱨᱮ ᱵᱟᱠᱚ ᱦᱟᱛᱟᱣᱮᱫ ᱠᱚᱣᱟ, ᱟᱫᱚ ᱚᱱᱟ ᱤᱭᱟᱹᱛᱮ ᱠᱨᱚᱥ ᱫᱚ ᱱᱩᱠᱩ ᱫᱚ, ᱱᱩᱭ ᱫᱚ ᱡᱮᱭᱥᱮ ᱱᱩᱭ ᱫᱚ ᱠᱨᱚᱥ ᱠᱟᱱᱟᱭ᱾ ᱟᱪᱪᱷᱟ᱾ ᱛᱚ ᱱᱩᱭ ᱫᱚ ᱚᱠᱚᱭ ᱥᱟᱞᱟᱜ ᱮᱢ ᱠᱨᱚᱥ ᱦᱚᱪᱚ ᱠᱟᱫᱮᱭᱟ ᱱᱩᱭ? ᱱᱩᱭ ᱫᱚ ᱦᱟᱹᱱᱤ ᱨᱮᱱ ᱠᱨᱚᱥ ᱠᱟᱱ ᱜᱮᱭᱟ, ᱫᱮᱦᱟᱛᱤ ᱮᱸᱜᱟ ᱠᱷᱚᱱ ᱠᱨᱚᱥ᱾ ᱟᱪᱪᱷᱟ, ᱫᱮᱦᱟᱛᱤ ᱮᱸᱜᱟ ᱠᱷᱚᱱ᱾ ᱮᱠᱫᱚᱢ ᱯᱤᱭᱳᱨ ᱫᱮᱦᱟᱛᱤ ᱮᱸᱜᱟ ᱠᱷᱚᱱ᱾ ᱦᱮᱸ, ᱱᱩᱭ ᱫᱚ ᱯᱤᱭᱳᱨ ᱮᱸᱜᱟ, ᱫᱮᱦᱟᱛᱤ ᱮᱸᱜᱟ ᱨᱮᱱ ᱠᱨᱚᱥ ᱠᱟᱱᱟᱭ, ᱦᱟᱹᱱᱤ ᱠᱩᱰᱩ ᱨᱮᱱ ᱠᱟᱱ ᱜᱮᱭᱟ᱾ ᱟᱪᱪᱷᱟ᱾ ᱛᱚ ᱦᱮᱲᱚ, ᱦᱮᱲᱚ᱾ ᱦᱮᱸ᱾ ᱛᱚ ᱱᱩᱭ ᱫᱚ ᱞᱟᱹᱴᱩ ᱜᱮᱛᱟᱭ ᱞᱩᱛᱩᱨ, ᱟᱨ ᱩᱱᱤ ᱠᱷᱚᱱ ᱫᱚ ᱠᱤᱪᱷᱩ ᱠᱟᱹᱴᱤᱡ ᱜᱮᱛᱟᱭᱟ᱾ ᱟᱪᱪᱷᱟ, ᱟᱪᱪᱷᱟ᱾ ᱦᱮᱲᱚ, ᱦᱮᱲᱚ᱾ ᱟᱪᱪᱷᱟ, ᱟᱪᱪᱷᱟ᱾ ᱟᱨ ᱱᱩᱭ ᱫᱚ ᱛᱷᱚᱲᱟ ᱱᱩᱭ ᱫᱚ TND ᱠᱟᱱᱟᱭ? ᱡᱤ ᱦᱮᱸ, ᱡᱤ, ᱱᱩᱭ ᱫᱚ TND ᱠᱟᱱᱟᱭ᱾ ᱟᱪᱪᱷᱟ᱾ ᱟᱫᱚ ᱱᱩᱭ ᱫᱚ ᱵᱚᱸᱜᱟ ᱵᱩᱨᱩ ᱨᱮ ᱱᱩᱭ ᱨᱮᱱ ᱱᱚᱥᱚᱞ ᱫᱚ ᱵᱚᱞᱮ ᱞᱩᱛᱩᱨ ᱞᱟᱹᱴᱩ ᱞᱟᱹᱴᱩ ᱛᱟᱦᱮᱱ ᱠᱟᱱᱟ ᱥᱮ, ᱟᱫᱚ ᱠᱚ ᱢᱮᱱᱫᱟ ᱯᱳᱞᱴᱨᱤ ᱠᱟᱱᱟ, ᱯᱳᱞᱴᱨᱤ ᱫᱚ ᱵᱟᱞᱮ ᱵᱚᱸᱜᱟ ᱠᱚᱣᱟ᱾ ᱟᱪᱪᱷᱟ, ᱟᱪᱪᱷᱟ᱾ ᱟᱨ ᱱᱩᱠᱩ ᱫᱚ ᱱᱩᱭ ᱫᱚ ᱢᱤᱰᱤᱭᱟᱢ ᱥᱟᱭᱤᱡᱽ, ᱩᱱᱤ ᱠᱷᱚᱱ ᱛᱷᱚᱲᱟ ᱠᱟᱹᱴᱤᱡ ᱮᱱ ᱛᱟᱭᱟ ᱞᱩᱛᱩᱨ᱾ ᱟᱫᱚ ᱱᱩᱭ ᱫᱚ ᱯᱳᱞᱴᱨᱤ ᱛᱮᱦᱚᱸ ᱵᱟᱭ ᱞᱮᱠᱷᱟᱱᱟ ᱟᱨ ᱫᱮᱦᱟᱛᱤ ᱦᱚᱸ ᱵᱟᱭ ᱞᱮᱠᱷᱟᱱᱟ᱾ ᱚ, ᱩᱱᱤ ᱫᱚ ᱥᱟᱭᱤᱡᱽ ᱠᱟᱹᱴᱤᱡ ᱮᱱ ᱛᱟᱭᱟ᱾ ᱩᱱᱠᱩ ᱦᱚᱯᱚᱱ ᱦᱚᱸ ᱧᱮᱞ ᱠᱚᱢ ᱠᱟᱹᱴᱤᱡ ᱜᱮᱛᱟ ᱠᱚ ᱞᱩᱛᱩᱨ᱾ ᱟᱫᱚ ᱩᱱᱠᱩ ᱫᱚ ᱵᱚᱸᱜᱟ ᱵᱩᱨᱩ ᱩᱱᱠᱩ ᱫᱚᱠᱚ ᱤᱫᱤᱭᱮᱫ ᱠᱚᱣᱟ᱾ ᱟᱪᱪᱷᱟ, ᱟᱪᱪᱷᱟ, ᱩᱱᱠᱩ ᱫᱚ ᱵᱚᱸᱜᱟ ᱵᱩᱨᱩ ᱨᱮᱠᱚ ᱤᱫᱤᱭᱮᱫ ᱠᱚᱣᱟ ᱵᱟᱝ? ᱵᱚᱸᱜᱟ ᱵᱩᱨᱩ᱾ ᱟᱨ ᱦᱟᱱᱠᱩ ᱱᱚᱰᱮ ᱦᱚᱯᱚᱱ ᱠᱚ ᱞᱟᱹᱴᱩ ᱠᱚ᱾ ᱟᱪᱪᱷᱟ, ᱟᱪᱪᱷᱟ᱾ ᱦᱮᱸ᱾ ᱚᱠᱟ ᱥᱮᱫ ᱠᱚ ᱪᱟᱞᱟᱣ ᱮᱱᱟ ᱩᱱᱠᱩ? ᱚᱠᱟ ᱥᱮᱫ ᱠᱚ ᱪᱟᱞᱟᱣ ᱮᱱᱟ? ᱵᱚᱞᱚᱭᱮᱱᱟ᱾ ᱞᱟᱹᱴᱩ ᱧᱚᱜ ᱜᱮᱛᱟ ᱠᱚ᱾ ᱦᱮᱸ, ᱦᱮᱸ᱾ ᱚᱱᱛᱮ ᱵᱷᱤᱛᱨᱤ ᱠᱚ ᱵᱚᱞᱚᱭᱮᱱᱟ ᱥᱮ? ᱱᱩᱭ ᱫᱮᱠᱷᱚ᱾ ᱦᱚᱸ, ᱱᱩᱭ ᱫᱮᱠᱷᱚ ᱵᱟᱝ? ᱟᱪᱪᱷᱟ, ᱟᱪᱪᱷᱟ᱾ ᱦᱮᱭ, ᱪᱟᱞ, ᱪᱟᱞ, ᱦᱮᱲᱚ, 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 ᱪᱟᱞ, ᱦᱮᱲᱚ, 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 ᱦᱮᱸ, ᱦᱮᱸ᱾ ᱟᱪᱪᱷᱟ᱾ ᱟᱪᱪᱷᱟ, ᱟᱪᱪᱷᱟ, ᱟᱪᱪᱷᱟ᱾ ᱦᱚᱸ, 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 ᱵᱚᱛᱚᱨᱚᱜ ᱠᱟᱱᱟ, ᱵᱚᱛᱚᱨᱚᱜ ᱠᱟᱱᱟ᱾ ᱟᱪᱪᱷᱟ᱾ ᱦᱚᱸ, ᱦᱚᱸ᱾ ᱦᱮᱸ, ᱚᱠᱚᱭᱴᱟᱜ ᱩᱱᱤ ᱞᱟᱹᱴᱩ ᱧᱚᱜ ᱜᱮᱭᱟ, ᱩᱱᱠᱤᱱ ᱡᱟᱦᱟᱸᱭ ᱠᱤᱱ ᱦᱮᱸ, ᱡᱮᱥᱮ ᱩᱱᱠᱩ ᱞᱟᱹᱴᱩ, ᱩᱱᱠᱩ ᱞᱩᱛᱩᱨ ᱞᱟᱹᱴᱩ ᱜᱮᱛᱟ ᱠᱚᱣᱟ, ᱩᱱᱠᱩ ᱫᱚ ᱱᱩᱭ ᱨᱮᱱ ᱠᱩᱰᱩ ᱨᱮᱱ ᱤᱭᱟᱹ ᱠᱟᱱᱟ ᱠᱚ, ᱱᱩᱭᱴᱟᱜ ᱯᱷᱮᱰ ᱠᱟᱱᱟ ᱠᱚ, ᱦᱮᱸ᱾ ᱦᱮᱸ, ᱦᱮᱸ᱾ ᱟᱫᱚ ᱩᱱᱠᱩ ᱫᱚ ᱯᱩᱡᱟᱹ ᱨᱮᱫᱚ ᱵᱟᱠᱚ ᱤᱫᱤ ᱞᱟᱹᱜᱤᱫᱚᱜ ᱠᱟᱱᱟ, ᱩᱱᱠᱩ ᱫᱚᱠᱚ ᱢᱮᱱᱫᱟ ᱯᱳᱞᱴᱨᱤ ᱠᱟᱱᱟ ᱠᱚ᱾ ᱟᱪᱪᱷᱟ᱾ ᱤᱱᱟᱹᱜ ᱜᱮ ᱚᱱᱛᱚᱨ ᱦᱮᱱᱟᱜ ᱵᱚᱞᱮ, ᱟᱫᱚ ᱡᱚᱛᱚ ᱠᱷᱚᱡ ᱰᱤᱢᱟᱱᱰ ᱫᱚ ᱟᱛᱳ ᱚᱲᱟᱜ ᱨᱮᱫᱚ ᱱᱩᱠᱩ ᱥᱩᱠᱨᱤ, ᱦᱮᱸ᱾ ᱱᱩᱭᱴᱟᱜ ᱥᱩᱠᱨᱤ᱾ ᱱᱩᱠᱩᱣᱟᱜ ᱰᱤᱢᱟᱱᱰ ᱢᱮᱱᱟᱜᱼᱟ, ᱩᱱᱠᱩᱣᱟᱜ ᱫᱚ ᱵᱟᱝ᱾ ᱩᱱᱠᱩ ᱫᱚ ᱵᱚᱞᱮ ᱡᱚᱢ ᱯᱟᱨᱯᱟᱥ ᱨᱮᱠᱚ ᱪᱟᱞᱟᱣᱱᱟ, ᱟᱨ ᱱᱩᱠᱩ ᱫᱚ ᱵᱚᱸᱜᱟ ᱵᱩᱨᱩ ᱥᱚᱵ ᱥᱚᱢᱚᱭ ᱮᱱᱤ ᱴᱟᱭᱤᱢ ᱠᱚ ᱟᱹᱠᱷᱨᱤᱧᱚᱜ ᱠᱟᱱᱟ ᱱᱩᱠᱩ ᱫᱚ᱾ ᱟᱪᱪᱷᱟ, ᱟᱪᱪᱷᱟ, ᱟᱪᱪᱷᱟ᱾ ᱢᱟᱱᱮ ᱡᱚᱛᱚ ᱠᱷᱚᱱ ᱤᱭᱟᱹ ᱫᱚ ᱠᱟᱱᱟ ᱡᱮ, ᱢᱟᱱᱮ ᱱᱩᱠᱩᱴᱟᱜ ᱫᱚ ᱵᱚᱞᱮ ᱥᱚᱵ ᱨᱮᱠᱚ ᱟᱹᱠᱷᱨᱤᱧᱚᱜ ᱠᱟᱱᱟ, ᱦᱮᱸ᱾ ᱥᱟᱱᱟᱢᱟᱜ ᱨᱮ᱾ ᱟᱨ ᱢᱟᱨᱠᱮᱴᱤᱝ ᱨᱮᱜᱮ, ᱟᱨ ᱵᱟᱠᱷᱟᱡ ᱫᱚ ᱦᱟᱨᱟ ᱫᱚ ᱦᱟᱹᱱᱤ T&D ᱦᱟᱹᱱᱤ ᱜᱮ ᱩᱥᱟᱹᱨᱟ ᱠᱚ ᱦᱟᱨᱟᱜ ᱠᱟᱱᱟ᱾ ᱟᱫᱚ, ᱟᱪᱪᱷᱟ, ᱩᱱᱠᱩ, ᱟᱪᱪᱷᱟ᱾ ᱠᱷᱚᱡ ᱠᱤᱪᱷᱩ ᱱᱚᱝᱠᱟ ᱦᱟᱞᱠᱟ ᱵᱚᱞᱮ ᱱᱟᱥᱮᱭᱟᱜ ᱠᱚ ᱤᱭᱟᱹᱜ ᱠᱟᱱᱟ, ᱵᱚᱞᱮ ᱢᱟᱡᱷᱟᱨᱤᱜ ᱠᱟᱱᱟ᱾ ᱦᱮᱸ, ᱟᱨ ᱠᱷᱟᱡ ᱫᱚ ᱤᱱᱠᱟ ᱠᱚ ᱦᱟᱨᱟᱜ ᱠᱟᱱᱟ᱾ ᱦᱮᱸ, ᱦᱮᱸ, ᱦᱮᱸ᱾ ᱟᱫᱚ ᱢᱟᱨᱠᱮᱴ ᱨᱮ ᱚᱱᱩᱥᱟᱨ, ᱡᱮᱥᱮ ᱩᱱᱠᱩ ᱦᱚᱸ ᱞᱟᱹᱴᱩ ᱞᱟᱹᱴᱩᱧ ᱫᱚᱦᱚ ᱠᱟᱠᱚ ᱠᱟᱱᱟ, ᱟᱨ ᱡᱮᱥᱮ ᱟᱛᱳ ᱚᱲᱟᱜ ᱨᱮ ᱵᱟᱠᱚ ᱦᱟᱛᱟᱣ ᱠᱚ ᱛᱤᱧᱟ, ᱛᱚ ᱚᱱᱟ ᱦᱚᱸ ᱫᱤᱠᱠᱟᱛ ᱠᱟᱱᱟ᱾ ᱫᱤᱠᱠᱟᱛ ᱜᱮᱭᱟ, ᱦᱮᱸ᱾ ᱚᱠᱟᱨᱤᱧ ᱟᱹᱠᱷᱨᱤᱧ ᱠᱚᱣᱟ? ᱟᱫᱚ ᱱᱚᱸᱰᱮ ᱜᱮ ᱱᱤᱭᱟᱹ ᱠᱚᱨᱮ ᱠᱚ ᱦᱟᱛᱟᱣᱮᱫ ᱠᱚᱣᱟ, ᱟᱫᱚ ᱚᱱᱟᱛᱮ ᱩᱱᱠᱩ ᱜᱮ ᱴᱷᱤᱠ ᱤᱧ ᱟᱹᱭᱠᱟᱹᱣ ᱮᱫᱟ ᱱᱤᱛᱚᱜ᱾ ᱦᱮᱸ, ᱦᱮᱸ, ᱦᱮᱸ᱾ ᱟᱪᱪᱷᱟ, ᱛᱟᱦᱞᱮ ᱢᱟᱱᱮ ᱡᱚᱢ ᱫᱚ ᱪᱮᱫ ᱠᱚᱢ ᱡᱚᱢ ᱦᱚᱪᱚᱭᱮᱫ ᱠᱚᱣᱟ? ᱡᱚᱢ ᱫᱚ ᱞᱟᱦᱟ ᱫᱚ ᱮᱭᱥᱮ ᱫᱚ ᱦᱳᱴᱮᱞ ᱣᱮᱥᱴ ᱤᱧ ᱟᱹᱜᱩᱭᱮᱫ ᱠᱟᱱ ᱛᱟᱦᱮᱱᱟ, ᱟᱪᱪᱷᱟ᱾ ᱞᱟᱭᱚᱱ ᱦᱳᱴᱮᱞ ᱠᱷᱚᱡ᱾ ᱟᱫᱚ, ᱟᱪᱪᱷᱟ᱾ ᱚᱱᱟ ᱡᱚᱢ ᱛᱮᱫᱚ ᱵᱚᱞᱮ ᱜᱨᱳᱛᱷ ᱦᱚᱸ ᱟᱹᱰᱤ ᱟᱸᱴ ᱦᱩᱭᱩᱜ ᱠᱟᱱ ᱛᱟᱦᱮᱱᱟ, ᱵᱚᱞᱮ ᱥᱟᱞ ᱵᱷᱚᱨ ᱨᱮ ᱦᱟᱨᱟᱜ ᱠᱟᱱ ᱛᱟᱦᱮᱱᱟ ᱠᱚ 1 ᱠᱩᱭᱤᱱᱴᱮᱞ 10 ᱠᱤᱞᱳ, 20 ᱠᱤᱞᱳ᱾ ᱦᱮᱸ, ᱦᱮᱸ, ᱦᱮᱸ᱾ ᱟᱨ ᱠᱚᱢ ᱦᱚᱸ ᱦᱩᱭᱩᱜ ᱠᱟᱱ ᱛᱟᱦᱮᱱᱟ ᱵᱚᱞᱮ᱾ ᱟᱪᱪᱷᱟ᱾ ᱟᱫᱚ ᱱᱮᱛᱟᱨ ᱫᱚ ᱚᱱᱟ ᱠᱚᱨᱮᱱ ᱦᱚᱲ ᱦᱚᱸ ᱠᱚ ᱪᱮᱫ ᱠᱮᱫᱟ ᱡᱮ ᱵᱚᱞᱮ ᱤᱧ ᱠᱚ ᱧᱮᱞᱮᱧ ᱠᱟᱱᱟ, ᱪᱤᱠᱟᱹᱭᱮᱫᱟ ᱫᱟᱠᱟ, ᱟᱫᱚ ᱠᱚ ᱢᱮᱱᱟ ᱥᱩᱠᱨᱤ ᱟᱹᱥᱩᱞᱮᱫ ᱠᱚᱣᱟ, ᱤᱭᱟᱹ ᱠᱚᱣᱟ᱾ ᱟᱪᱪᱷᱟ, ᱟᱫᱚ, ᱟᱪᱪᱷᱟ᱾ ᱩᱱᱠᱩ ᱫᱚ ᱟᱫᱚ ᱦᱳᱴᱮᱞ ᱠᱷᱚᱡ ᱫᱚ ᱫᱟᱠᱟ ᱫᱚ ᱤᱧ ᱫᱚ ᱵᱟᱹᱧ ᱢᱟᱱᱮ ᱟᱹᱜᱩᱭᱮᱫᱟ᱾ ᱦᱤᱥᱠᱟᱹᱜ ᱠᱟᱱᱟ ᱠᱚ ᱥᱮ ᱪᱮᱫ? ᱦᱮᱸ, ᱦᱮᱸ᱾ ᱟᱪᱪᱷᱟ, ᱟᱪᱪᱷᱟ᱾ ᱦᱮᱸ, ᱤᱧ ᱫᱚ ᱚᱱᱟ ᱵᱟᱜᱟᱱ ᱟᱛᱳ ᱨᱮᱱ ᱦᱚᱲ ᱫᱚ ᱪᱮᱫ ᱵᱟᱠᱚ ᱪᱮᱫ ᱠᱟᱱᱟ᱾ ᱦᱮᱸ, ᱦᱮᱸ, ᱛᱚ ᱩᱱᱤ ᱡᱟᱦᱟᱸᱭ ᱦᱳᱴᱮᱞ ᱢᱟᱹᱞᱤᱠ ᱠᱚ ᱢᱮᱛᱟᱭ ᱠᱟᱱᱟ, "ᱟᱞᱚᱢ ᱮᱢᱟᱭ ᱫᱟᱠᱟ, ᱟᱞᱮ ᱞᱮ ᱤᱫᱤᱭᱟ᱾" ᱟᱪᱪᱷᱟ᱾ ᱟᱫᱚ ᱛᱚ ᱦᱳᱴᱮᱞ ᱢᱟᱹᱞᱤᱠ ᱢᱮᱛᱟᱭ ᱠᱟᱱᱟ, "ᱟᱢ ᱫᱚ ᱟᱞᱚᱢ ᱤᱫᱤᱭᱟ᱾" ᱟᱫᱚ ᱩᱱ ᱠᱷᱚᱱ ᱫᱚ ᱦᱳᱴᱮᱞ ᱠᱷᱚᱱ ᱫᱟᱠᱟ ᱫᱚ ᱵᱟᱹᱧ ᱟᱹᱜᱩᱭᱮᱫᱟ᱾ ᱟᱪᱪᱷᱟ᱾ ᱟᱫᱚ ᱛᱷᱚᱲᱟ ᱤᱧ ᱛᱮᱜᱮ ᱯᱷᱤᱰ ᱤᱧ ᱵᱮᱱᱟᱣ ᱠᱚ ᱠᱟᱱ ᱛᱟᱦᱮᱱᱟ, ᱟᱫᱚ ᱛᱷᱚᱲᱟ ᱟᱹᱰᱤ ᱢᱟᱦᱜᱟᱧ ᱟᱹᱭᱠᱟᱹᱣ ᱠᱮᱫᱟ᱾ ᱟᱪᱪᱷᱟ᱾ ᱟᱫᱚ ᱩᱱ ᱠᱷᱚᱱ ᱫᱚ ᱟᱫᱚ ᱫᱮᱦᱟᱛᱤ ᱢᱟᱫᱽᱫᱷᱚᱢ ᱛᱮ ᱡᱮᱥᱮ ᱫᱮᱦᱟᱛᱤ ᱥᱩᱠᱨᱤ ᱟᱹᱥᱩᱞᱮᱫ ᱠᱚᱣᱟ, ᱦᱮᱸ᱾ ᱚᱱᱠᱟ ᱜᱮ ᱟᱫᱚᱧ ᱦᱮᱣᱟ ᱠᱮᱫ ᱠᱚᱣᱟ, ᱟᱫᱚ ᱚᱱᱟ ᱠᱚ ᱡᱚᱢᱮᱫ ᱠᱟᱱᱟ, ᱚᱱᱟ ᱡᱚᱢ ᱛᱮᱜᱮᱧ ᱫᱚᱦᱚᱭᱮᱫ ᱠᱚᱣᱟ᱾ ᱟᱫᱚ ᱚᱱᱟ ᱡᱚᱢ ᱛᱮ ᱜᱨᱳᱛᱷ ᱦᱩᱭᱩᱜ ᱠᱟᱱ ᱜᱮᱭᱟ? ᱦᱮᱸ, ᱜᱨᱳᱛᱷ ᱚᱱᱟ ᱞᱮᱠᱟ ᱫᱚ ᱡᱟᱦᱟᱸ ᱵᱚᱞᱮ ᱪᱮᱫ ᱞᱮᱠᱟ ᱦᱳᱴᱮᱞ ᱣᱮᱥᱴ ᱡᱚᱢ ᱛᱮ ᱦᱩᱭᱩᱜ ᱠᱟᱱ ᱛᱟᱦᱮᱱᱟ ᱥᱮ ᱚᱱᱟ ᱯᱷᱤᱰ ᱡᱚᱢ ᱛᱮ ᱦᱩᱭᱩᱜ ᱠᱟᱱ ᱛᱟᱦᱮᱱᱟ, ᱚᱱᱠᱟ ᱫᱚ ᱜᱨᱳᱛᱷ ᱫᱚ ᱵᱟᱝ ᱦᱩᱭᱩᱜ ᱠᱟᱱᱟ᱾ ᱟᱪᱪᱷᱟ᱾ ᱵᱚᱞᱮ ᱫᱮᱦᱟᱛᱤ ᱪᱮᱫ ᱚᱱᱟ ᱵᱚᱱ ᱡᱚᱢ ᱦᱚᱪᱚ ᱠᱚᱣᱟ, ᱚᱱᱟ ᱫᱮᱦᱟᱛᱤ ᱨᱮᱱᱟᱜ ᱤᱭᱟᱹ ᱜᱤᱧ ᱡᱚᱢ ᱦᱚᱪᱚᱭᱮᱫ ᱠᱚᱣᱟ᱾ ᱦᱮᱸ᱾ ᱟᱫᱚ ᱯᱷᱤᱨ ᱵᱷᱤ ᱵᱚᱞᱮ ᱦᱚᱲᱢᱚ ᱦᱚᱸ ᱴᱷᱤᱠ ᱜᱮ ᱦᱮᱱᱟᱜ ᱛᱟᱠᱚᱣᱟ᱾ ᱟᱨ ᱚᱱᱟᱛᱮ ᱱᱚᱣᱟ ᱫᱚ ᱛᱷᱚᱲᱟ ᱡᱚᱢ ᱨᱮ ᱤᱧ ᱵᱟᱧᱪᱟᱜ ᱠᱟᱹᱱᱟᱹᱧ ᱵᱚᱞᱮ, ᱩᱱᱟᱹᱜ ᱯᱷᱤᱰ ᱩᱱᱟᱹᱜ ᱵᱟᱝ ᱞᱟᱜᱟᱣ ᱤᱧ ᱠᱟᱱᱟ᱾ ᱦᱮᱸ, ᱦᱮᱸ, ᱦᱮᱸ᱾ ᱟᱨ ᱡᱚᱱᱰᱨᱟᱧ ᱡᱚᱢ ᱦᱚᱪᱚᱭᱮᱫ ᱠᱚᱣᱟ ᱟᱨ ᱞᱩᱵᱩᱜ ᱤᱧ ᱡᱚᱢ ᱦᱚᱪᱚᱭᱮᱫ ᱠᱚᱣᱟ ᱟᱨ ᱚᱱᱟ ᱦᱟᱺᱰᱤ, ᱡᱟᱦᱟᱸ ᱦᱟᱺᱰᱤ ᱫᱚ ᱯᱟᱹᱣᱨᱟᱹ ᱦᱟᱺᱰᱤ, ᱚᱱᱟ ᱨᱮᱱᱟᱜ ᱢᱟᱛᱠᱚᱢ ᱤᱧ ᱡᱚᱢ ᱦᱚᱪᱚᱭᱮᱫ ᱠᱚᱣᱟ᱾ ᱤᱱᱟᱹᱜ ᱜᱮ ᱯᱮᱭᱟ ᱜᱤᱧ ᱡᱚᱢ ᱦᱚᱪᱚᱭᱮᱫ ᱠᱚᱣᱟ᱾ ᱟᱪᱪᱷᱟ, ᱟᱪᱪᱷᱟ᱾ ᱟᱫᱚ ᱢᱟᱱ ᱞᱮ ᱠᱤ, ᱟᱪᱪᱷᱟ, ᱴᱷᱤᱠ ᱜᱮᱭᱟ, ᱱᱟᱥᱮᱭᱟᱜ ᱞᱟᱝ ᱜᱟᱞᱢᱟᱨᱟᱣ ᱞᱮᱜᱮ ᱚᱱᱛᱮ ᱦᱚᱸ, ᱡᱮᱥᱮ ᱢᱮᱱ ᱠᱮᱭᱟ ᱦᱳᱴᱮᱞ ᱠᱷᱚᱱ ᱵᱟᱠᱚ ᱟᱹᱜᱩ ᱦᱚᱪᱚᱣᱟᱢ ᱠᱟᱱᱟ, ᱛᱚ ᱯᱷᱤᱨ ᱚᱱᱟ ᱫᱚ ᱚᱠᱚᱭ ᱠᱚ ᱤᱫᱤᱭᱮᱫᱟ? ᱚᱠᱚᱭ ᱦᱚᱸ ᱵᱟᱠᱚ ᱤᱫᱤᱭᱮᱫᱟ? ᱚᱱᱟ ᱫᱚ ᱚᱱᱟ ᱟᱛᱳ ᱨᱮᱱ ᱜᱮ, ᱚᱱᱟ ᱟᱜᱟᱞ ᱵᱟᱜᱟᱞ ᱨᱮᱱ ᱟᱛᱳ ᱨᱮᱱ ᱜᱮᱠᱚ ᱤᱫᱤᱭᱮᱫᱟ᱾ ᱟᱪᱪᱷᱟ, ᱟᱪᱪᱷᱟ᱾ ᱩᱱᱠᱩ ᱠᱚ ᱥᱩᱠᱨᱤ ᱠᱚ ᱟᱹᱥᱩᱞ ᱠᱟᱜ ᱠᱚᱣᱟ, ᱩᱱᱠᱩ ᱠᱚ ᱤᱫᱤᱭᱮᱫᱟ᱾ ᱟᱪᱪᱷᱟ᱾ ᱛᱚ ᱵᱚᱭᱦᱟ, ᱡᱟᱦᱟᱸᱢ ᱢᱮᱱ ᱠᱮᱫ ᱛᱟᱵᱚᱱᱟ, ᱦᱟᱱᱟ ᱫᱚᱢ ᱵᱷᱤᱰᱤᱭᱳ ᱨᱮᱦᱚᱸᱢ ᱞᱟᱹᱭ ᱞᱮᱫ ᱜᱮᱭᱟ ᱡᱮ ᱢᱟᱱᱮ ᱥᱩᱠᱨᱤ ᱵᱷᱟᱜᱤ ᱠᱚ ᱟᱹᱠᱷᱨᱤᱧᱚᱜ ᱠᱟᱱᱟ᱾ ᱟᱨ ᱡᱮᱢᱚᱱ ᱦᱚᱯᱚᱱ ᱨᱮᱜᱮᱢ ᱢᱮᱱ ᱞᱮᱜᱼᱟ, ᱟᱭᱢᱟ ᱠᱚ ᱟᱹᱠᱷᱨᱤᱧ ᱮᱱᱟ ᱠᱚ ᱟᱨ ᱵᱟᱹᱫᱷᱤᱭᱟᱹ ᱦᱚᱸᱠᱚ ᱟᱹᱠᱷᱨᱤᱧᱚᱜ ᱠᱟᱱ ᱜᱮᱭᱟ, ᱟᱹᱠᱷᱨᱤᱧ ᱨᱮ ᱠᱳᱱᱳ ᱫᱤᱠᱠᱟᱛ ᱵᱟᱹᱱᱩᱜᱼᱟ᱾ ᱛᱚ ᱡᱮᱥᱮ ᱠᱚ ᱞᱟᱹᱭᱟᱠᱚ ᱡᱮ ᱥᱩᱠᱨᱤᱭᱟᱜ ᱫᱚ ᱩᱵ ᱦᱚᱸ ᱟᱹᱠᱷᱨᱤᱧᱚᱜ ᱛᱟᱦᱮᱱᱟ, ᱛᱚ ᱪᱮᱫ ᱟᱢ ᱩᱵ ᱦᱚᱸᱢ ᱟᱹᱠᱷᱨᱤᱧ ᱛᱟᱦᱮᱱᱟ? ᱦᱮᱸ, ᱟᱹᱠᱷᱨᱤᱧ ᱜᱮ᱾ ᱚᱱᱟ ᱟᱠᱚ ᱛᱮᱜᱮ ᱦᱤᱡᱩᱜ ᱟᱠᱚ, ᱩᱱᱠᱩ ᱦᱟᱛᱟᱣ ᱠᱚ ᱦᱤᱡᱩᱜᱼᱟ᱾ ᱟᱪᱪᱷᱟ᱾ ᱞᱳᱠᱟᱞ ᱨᱮᱦᱚᱸ ᱩᱱᱠᱩ ᱡᱟᱦᱟᱸᱭ ᱢᱩᱪᱤ ᱢᱮᱱᱟᱜ ᱠᱚ, ᱩᱱᱠᱩ ᱠᱚ ᱦᱤᱡᱩᱜᱼᱟ, ᱥᱮ ᱵᱟᱝᱜᱟᱞ ᱠᱷᱚᱡ ᱠᱚ ᱦᱤᱡᱩᱜᱼᱟ, ᱯᱟᱱᱟᱜᱚᱲ ᱥᱮᱫ ᱠᱷᱚᱡ᱾ ᱟᱪᱪᱷᱟ᱾ ᱩᱱᱠᱩ ᱦᱚᱸᱠᱚ ᱦᱟᱛᱟᱣ ᱤᱫᱤᱭᱟ᱾ ᱦᱮᱸ᱾ ᱮᱥᱮ ᱫᱚ ᱱᱚᱰᱮ ᱠᱚ ᱦᱟᱛᱟᱣᱟ 600 ᱴᱟᱠᱟ ᱠᱤᱞᱳ, 800 ᱴᱟᱠᱟ ᱠᱤᱞᱳ᱾ ᱦᱮᱸ᱾ ᱯᱟᱨ ᱤᱧ ᱟᱸᱡᱚᱢ ᱠᱟᱜ ᱤᱧ ᱵᱚᱞᱮ ᱚᱸᱰᱮ ᱵᱟᱹᱲᱛᱤ ᱜᱮ ᱢᱮᱱᱟᱜᱼᱟ, 2000 ᱭᱟ ᱚᱱᱟ ᱠᱷᱚᱱ ᱵᱟᱹᱲᱛᱤ ᱚᱱᱠᱟ ᱠᱤᱞᱳ ᱪᱟᱞᱟᱜᱼᱟ ᱩᱵ ᱨᱮᱱᱟᱜ ᱵᱚᱞᱮ, ᱥᱩᱠᱨᱤ ᱩᱵ᱾ ᱟᱪᱪᱷᱟ, ᱟᱪᱪᱷᱟ᱾ ᱟᱨ ᱥᱩᱠᱨᱤᱭᱟᱜ ᱫᱚ ᱚᱱᱟᱛᱮ ᱵᱚᱞᱮ ᱤᱧ ᱫᱚᱧ ᱢᱮᱱᱫᱟ ᱵᱚᱞᱮ ᱠᱷᱟᱹᱞᱤ ᱩᱵ ᱫᱚ ᱵᱟᱝ, ᱡᱚᱛᱚ ᱜᱮ ᱵᱚᱞᱮ, ᱡᱮᱥᱮ ᱩᱱᱠᱩ ᱮᱴᱟᱜ ᱤᱭᱟᱹ ᱫᱚ ᱮᱴᱟᱜ ᱦᱮᱸ, ᱡᱚᱢ ᱠᱟᱫᱟ ᱠᱚ ᱩᱱᱠᱩ ᱤᱭᱟᱹ, ᱚᱱᱟ ᱦᱚᱸ ᱤᱧ ᱱᱚᱰᱮ ᱱᱤᱛᱚᱜ ᱞᱟᱜᱽᱵᱷᱟᱜᱽ ᱥᱴᱚᱠ ᱢᱮᱱᱟᱜᱼᱟ ᱵᱟᱨ ᱴᱨᱟᱠᱴᱚᱨ ᱞᱮᱠᱟ᱾ ᱢᱟᱱᱮ ᱱᱩᱠᱩ ᱥᱩᱠᱨᱤ ᱰᱩᱢᱵᱟᱹ? ᱦᱮᱸ, ᱟᱨ ᱞᱟᱦᱟᱛᱮ ᱢᱤᱫ ᱴᱨᱟᱠᱴᱚᱨ ᱤᱧ ᱟᱹᱠᱷᱨᱤᱧ ᱞᱤᱫᱟᱹᱧ᱾ ᱟᱪᱪᱷᱟ᱾ 1000 ᱴᱟᱠᱟ ᱛᱮᱜᱮᱧ ᱮᱢᱟᱜ ᱠᱚ ᱛᱟᱦᱮᱱᱟ᱾ ᱟᱪᱪᱷᱟ᱾ ᱟᱨ ᱱᱤᱛᱚᱜ ᱵᱟᱨ ᱴᱨᱟᱠᱴᱚᱨ ᱥᱴᱚᱠ ᱦᱮᱱᱟᱜᱼᱟ᱾ ᱟᱪᱪᱷᱟ, ᱟᱪᱪᱷᱟ᱾ ᱛᱚ ᱚᱱᱟ ᱦᱚᱸ ᱟᱹᱠᱷᱨᱤᱧᱚᱜ ᱠᱟᱱᱟ, ᱪᱮᱫᱟᱜ ᱡᱮ ᱡᱟᱦᱟᱸᱭ ᱞᱟᱹᱴᱩ ᱥᱚᱵᱽᱡᱤ ᱤᱭᱟᱹ ᱠᱟᱱᱟ ᱠᱚ ᱥᱮ, ᱡᱮ ᱟᱪᱪᱷᱟ᱾ ᱪᱟᱥᱟ ᱠᱟᱱᱟ ᱠᱚ, ᱟᱪᱪᱷᱟ᱾ ᱩᱱᱠᱩ ᱚᱱᱟ ᱫᱚᱠᱚ ᱦᱟᱛᱟᱣ ᱮᱫᱟ᱾ ᱢᱟᱱᱮ ᱱᱚᱝᱠᱟ ᱦᱚᱸᱧ ᱟᱸᱡᱚᱢ ᱠᱟᱫᱟ ᱡᱮ ᱥᱩᱠᱨᱤ ᱰᱩᱢᱵᱟᱹᱜ ᱫᱚᱠᱚ ᱢᱮᱱᱟ ᱥᱟᱱᱟᱢ ᱠᱷᱚᱱ ᱢᱟᱨᱟᱝ ᱤᱭᱟᱹ ᱠᱟᱱᱟ ᱥᱮ ᱥᱚᱵᱽᱡᱤ ᱞᱟᱹᱜᱤᱫ ᱫᱚ, ᱢᱟᱱᱮ ᱟᱹᱰᱤ ᱡᱟᱹᱥᱛᱤ ᱜᱚᱵᱨᱟᱣ ᱜᱮᱭᱟ ᱥᱮ ᱪᱮᱫ? ᱦᱮᱸ᱾ ᱦᱮᱸ ᱥᱮ ᱪᱮᱫ? ᱦᱮᱸ᱾ ᱟᱫᱚ ᱚᱱᱟ ᱤᱭᱟᱹᱛᱮ ᱱᱩᱠᱩᱣᱟᱜ ᱫᱚ ᱵᱚᱞᱮ ᱡᱚᱛᱚ ᱜᱮ ᱰᱤᱢᱟᱱᱰ ᱦᱮᱱᱟᱜᱼᱟ᱾ ᱟᱫᱚ ᱚᱱᱟᱛᱮ ᱤᱧ ᱫᱚᱧ ᱢᱮᱱᱫᱟᱹᱧ ᱵᱚᱞᱮ ᱟᱵᱚᱨᱮᱱ ᱵᱚᱞᱮ ᱦᱚᱲ ᱵᱚᱭᱦᱟ ᱵᱚᱞᱮ ᱛᱤᱱᱟᱹᱜ ᱵᱚᱞᱮ ᱞᱟᱦᱟ ᱦᱚᱸ ᱵᱷᱤᱰᱤᱭᱳ ᱨᱮᱯᱮ ᱧᱮᱞ ᱠᱮᱫᱟ ᱟᱨ ᱯᱮ ᱠᱩᱠᱞᱤ ᱠᱤᱫᱤᱧᱟ ᱯᱮ ᱟᱨ ᱢᱚᱡᱽ ᱧᱚᱜ ᱤᱧ ᱜᱟᱞᱢᱟᱨᱟᱣ ᱯᱮ ᱤᱧ ᱞᱟᱹᱭᱟᱫ ᱯᱮᱭᱟᱹᱧ᱾ ᱟᱨ ᱵᱚᱞᱮ ᱟᱭᱢᱟ ᱯᱮ ᱵᱚᱞᱮ ᱤᱭᱟᱹ ᱯᱮ ᱫᱚᱦᱚ ᱠᱮᱫᱟ ᱵᱚᱞᱮ ᱮᱦᱚᱵ ᱨᱮᱱᱟᱜ ᱵᱚᱞᱮ ᱤᱪᱪᱷᱩᱠ ᱯᱮ ᱟᱹᱭᱠᱟᱹᱣ ᱠᱮᱫ ᱯᱮᱭᱟᱹᱧ ᱵᱚᱞᱮ᱾ ᱟᱫᱚ ᱱᱚᱝᱠᱟ ᱜᱮ ᱵᱚᱞᱮ ᱟᱯᱮ ᱦᱚᱸ ᱠᱩᱨᱩᱢᱩᱴᱩᱭ ᱛᱟᱵᱚᱱ ᱯᱮ ᱟᱨ ᱟᱵᱚ ᱜᱮᱵᱚᱱ ᱵᱚᱞᱮ ᱢᱟᱨᱠᱮᱴ ᱵᱚᱱ ᱵᱮᱱᱟᱣᱟ ᱟᱨ ᱵᱚᱱ ᱟᱹᱥᱩᱞ ᱠᱚᱣᱟ᱾ ᱟᱨ ᱟᱹᱠᱷᱨᱤᱧ ᱨᱮᱱᱟᱜ ᱡᱟᱦᱟᱱᱟᱜ ᱚᱥᱩᱵᱤᱫᱷᱟ ᱫᱚ ᱵᱟᱹᱱᱩᱜᱼᱟ᱾ ᱢᱟᱱᱮ ᱡᱮᱢᱚᱱ ᱢᱮᱨᱚᱢ ᱠᱚ ᱦᱩᱭᱱᱟ ᱠᱚ ᱟᱨ ᱡᱮᱥᱮ ᱮᱴᱟᱜ ᱢᱟᱱᱮ ᱡᱟᱱᱣᱟᱨ ᱡᱟᱦᱟᱸ ᱵᱚ ᱟᱹᱥᱩᱞᱮᱫ ᱠᱚᱣᱟ, ᱩᱱᱠᱩ ᱠᱷᱚᱡ ᱫᱚ ᱱᱩᱠᱩ ᱫᱚ ᱟᱭᱢᱟ ᱯᱷᱟᱭᱫᱟ᱾ ᱦᱮᱸ, ᱩᱱᱠᱩ ᱠᱷᱚᱡ ᱫᱚ ᱱᱩᱠᱩ ᱫᱚ ᱟᱭᱢᱟ ᱯᱷᱟᱭᱫᱟ ᱜᱮ ᱦᱮᱱᱟᱜᱼᱟ᱾ ᱱᱩᱠᱩ ᱫᱚ ᱚᱱᱮᱧ ᱢᱮᱱ ᱠᱮᱫ, ᱩᱵ ᱦᱚᱸ ᱩᱵ ᱟᱹᱠᱷᱨᱤᱧᱚᱜ ᱠᱟᱱᱟ ᱥᱮ ᱡᱚᱛᱚ ᱜᱮ ᱵᱚᱞᱮ, ᱱᱩᱠᱩ ᱫᱚ ᱵᱚᱞᱮ ᱢᱮᱨᱚᱢ ᱟᱨ ᱱᱩᱠᱩ ᱨᱮᱫᱚ ᱛᱩᱞᱱᱟ ᱞᱮᱠᱚ ᱠᱷᱟᱡ ᱫᱚ ᱟᱭᱢᱟ ᱩᱱᱠᱩ ᱦᱚᱯᱚᱱ ᱦᱚᱸ ᱠᱚᱢ ᱜᱮᱠᱚ ᱦᱚᱯᱚᱱᱚᱜᱼᱟ᱾ ᱦᱮᱸ, ᱢᱮᱨᱚᱢ ᱫᱚ ᱩᱱᱤ ᱫᱚ ᱢᱤᱫᱴᱮᱡ ᱭᱟ ᱵᱟᱨᱭᱟ ᱦᱚᱯᱚᱱᱚᱜᱼᱟ ᱟᱨ ᱩᱱᱤ ᱫᱚ ᱦᱟᱨᱟ ᱦᱚᱸ ᱥᱚᱢᱚᱭ, ᱟᱭᱢᱟ ᱥᱚᱢᱚᱭ ᱞᱟᱜᱟᱜᱼᱟ ᱦᱟᱨᱟᱜ ᱛᱮ᱾ ᱟᱨ ᱦᱟᱨᱟ ᱠᱟᱛᱮ ᱦᱚᱸ 7000, 8000 ᱠᱚ ᱟᱹᱠᱷᱨᱤᱧᱚᱜᱼᱟ᱾ ᱦᱮᱸ, ᱟᱨ ᱩᱱᱠᱩᱣᱟᱜ ᱫᱚ ᱩᱵ ᱠᱚᱫᱚ ᱵᱟᱝ ᱟᱹᱠᱷᱨᱤᱧᱚᱜᱼᱟ᱾ ᱵᱟᱝ, ᱟᱨ ᱱᱩᱠᱩ ᱫᱚ ᱵᱚᱞᱮ ᱦᱚᱯᱚᱱ ᱦᱚᱸ ᱢᱤᱫ ᱫᱷᱟᱣ ᱨᱮ 9ᱴᱤ, 10ᱴᱤ, 11ᱴᱤ, 12ᱴᱤ ᱫᱷᱟᱹᱵᱤᱡ ᱠᱚ ᱦᱚᱯᱚᱱᱚᱜᱼᱟ᱾ ᱦᱮᱸ, ᱦᱮᱸ᱾ ᱛᱚ ᱩᱱᱠᱩ ᱠᱷᱚᱡ ᱫᱚ ᱯᱨᱚᱯᱷᱤᱴ ᱜᱮᱭᱟ, ᱵᱚᱞᱮ ᱥᱤᱢ ᱠᱷᱚᱡ ᱥᱮ ᱤᱭᱟᱹ ᱠᱷᱚᱡ ᱫᱚ, ᱢᱮᱨᱚᱢ ᱠᱷᱚᱡ ᱫᱚ, ᱥᱩᱠᱨᱤ ᱫᱚ᱾ ᱚᱱᱟᱛᱮ᱾ ᱟᱪᱪᱷᱟ, ᱴᱷᱤᱠ ᱜᱮᱭᱟ, ᱢᱟ ᱟᱭᱢᱟ ᱜᱷᱟᱹᱲᱤᱡ ᱞᱟᱝ ᱜᱟᱞᱢᱟᱨᱟᱣ ᱠᱮᱫᱟ᱾ ᱛᱚ ᱱᱚᱰᱮ ᱜᱮ ᱛᱮᱦᱮᱧᱟᱜ ᱜᱟᱞᱢᱟᱨᱟᱣ ᱫᱚᱞᱟᱝ ᱢᱩᱪᱟᱹᱫᱟ᱾ ᱟᱨᱦᱚᱸ ᱡᱩᱫᱤ ᱚᱱᱠᱟ ᱴᱟᱭᱤᱢ ᱧᱟᱢᱚᱜ ᱠᱷᱟᱡ ᱟᱨ ᱡᱟᱦᱟᱱᱟᱜ ᱡᱩᱫᱤ ᱚᱰᱤᱭᱮᱱᱥ ᱠᱚᱣᱟᱜ ᱡᱩᱫᱤ ᱡᱟᱦᱟᱱᱟᱜ ᱡᱩᱫᱤ ᱠᱩᱠᱞᱤ ᱛᱟᱦᱮᱱ ᱠᱷᱟᱱ ᱟᱨᱦᱚᱸᱧ ᱦᱤᱡᱩᱜ ᱛᱟᱞᱟᱝᱟ ᱟᱨ ᱚᱱᱠᱟᱜᱮ ᱫᱤᱥ ᱦᱩᱫᱤᱥ ᱞᱟᱹᱭ ᱠᱚ ᱛᱟᱞᱟᱝ ᱢᱮ᱾ ᱴᱷᱤᱠ ᱜᱮᱭᱟ, ᱢᱟ᱾ ᱢᱟ ᱡᱚᱦᱟᱨ ᱜᱮ᱾ ᱴᱷᱤᱠ, ᱡᱚᱦᱟᱨ᱾